ᱭᱟ, ᱚᱠᱚᱭ ᱦᱚᱸ ᱵᱟᱹᱧ ᱧᱮᱞ ᱧᱟᱢᱮᱫ ᱠᱚᱫᱚ, ᱚᱠᱚᱭ ᱥᱟᱞᱟᱜ ᱤᱧ ᱪᱟᱞᱟᱜᱼᱟ, ᱚᱠᱚᱭᱤᱧ ᱤᱫᱤ ᱦᱚᱪᱚ ᱠᱚᱣᱟ? ᱵᱟᱭᱤᱠ ᱵᱟᱞᱟ ᱦᱚᱸ ᱢᱤᱫᱴᱮᱱ ᱦᱚᱸ ᱵᱟᱠᱚ ᱪᱟᱞᱟᱜᱼᱟ᱾ ᱚᱠᱟ ᱪᱟᱵᱟᱭᱮᱱ ᱛᱟᱨ ᱠᱚ ᱡᱚᱴᱟᱣ ᱠᱚ ᱢᱟ? ᱟᱢ, ᱮᱠᱨᱮ ᱯᱚᱠᱮᱴ ᱨᱮ ᱯᱩᱭᱥᱟᱹ ᱵᱟᱹᱱᱩᱜ ᱛᱤᱧᱟ, ᱚᱠᱚᱭ ᱴᱷᱮᱱ ᱦᱩᱱᱟᱹᱝ 100 ᱴᱟᱠᱟ ᱜᱟᱱᱤᱧ ᱧᱟᱢ ᱞᱮᱠᱷᱟᱱ ᱟᱹᱰᱤ ᱜᱟᱱ ᱜᱟᱱ ᱠᱚᱜᱼᱟ ᱦᱩᱱᱟᱹᱝ᱾ ᱚᱠᱚᱭ ᱦᱩᱱᱟᱹᱝ ᱵᱟᱭᱤᱠ ᱵᱟᱞᱟᱧ ᱧᱟᱢ ᱞᱮᱠᱷᱟᱱ ᱤᱧ ᱞᱟᱫᱮ ᱛᱟᱨᱟ ᱦᱚᱪᱚ ᱠᱮᱭᱟ᱾ ᱮ, ᱫᱩᱞᱟᱹᱲ ᱦᱚᱸ ᱧᱮᱞ ᱥᱟᱱᱟ ᱠᱟᱱᱟ, ᱢᱟ ᱱᱚᱰᱮ ᱢᱟᱲᱟᱝ ᱨᱮᱦᱚᱸ ᱵᱟᱹᱧ ᱨᱚᱯᱚᱲ ᱞᱮᱫ ᱠᱚᱣᱟ ᱡᱚᱴᱟᱣ ᱦᱚᱸ, ᱵᱟᱹᱜᱤ ᱪᱟᱵᱟ ᱦᱚᱴᱚ ᱟᱫ ᱛᱤᱧᱟ ᱠᱚ᱾ ᱛᱟᱯᱚᱨᱮ ᱚᱴᱟ? ᱦᱚᱸ᱾ ᱛᱤᱸᱜᱩᱭᱮᱱᱟ? ᱛᱤᱸᱜᱩᱭᱮᱱᱟ, ᱫᱩᱞᱟᱹᱲ ᱴᱷᱮᱱᱤᱧ ᱪᱟᱞᱟᱣ ᱠᱚᱜᱼᱟ, ᱚᱠᱚᱭ ᱦᱚᱸ ᱵᱟᱹᱧ ᱧᱟᱢᱮᱫ ᱠᱚᱣᱟ, ᱟᱨ ᱮᱠᱨᱮ ᱯᱩᱭᱥᱟᱹ ᱦᱚᱸ ᱵᱟᱹᱱᱩᱜ᱾ ᱟᱸᱡᱚᱢ ᱢᱮ, ᱟᱢ ᱢᱟ ᱮᱱᱟᱝ ᱠᱷᱚᱱᱤᱧ ᱯᱟᱸᱡᱟ ᱵᱟᱲᱟᱭᱮᱫ ᱢᱮ ᱛᱟᱦᱮᱸᱫ, ᱯᱷᱳᱱ ᱟᱢ ᱠᱟᱹᱱᱟᱹᱧ, ᱯᱷᱳᱱ ᱦᱚᱸ ᱥᱩᱭᱤᱪ ᱚᱯᱷ ᱮ ᱞᱟᱹᱭᱮᱫ ᱛᱟᱢᱟ᱾ ᱯᱷᱳᱱ ᱥᱩᱭᱤᱪ ᱚᱯᱷ, ᱨᱤᱪᱟᱨᱡᱽ ᱠᱚ ᱪᱟᱵᱟ ᱟᱠᱟᱫ ᱛᱤᱧ ᱫᱚᱦᱚ ᱜᱤᱰᱤ ᱠᱟᱜᱼᱟ᱾ ᱭᱟ, ᱦᱟᱸᱰᱮ ᱦᱟᱭᱫᱨᱟᱵᱟᱫᱽ ᱨᱤᱱᱤᱡ ᱦᱟᱱᱮ ᱦᱳᱴᱮᱞ ᱢᱮᱱᱮᱡᱽᱢᱮᱱᱴ ᱢᱟᱲᱟᱝ ᱵᱟᱹᱧ ᱤᱫᱤ ᱞᱮᱫ ᱢᱮ ᱛᱟᱦᱮᱸᱫ? ᱦᱳᱭ, ᱦᱳᱭ᱾ ᱟᱫᱚ ᱚᱸᱰᱮ ᱢᱟᱹᱞᱤᱠ ᱵᱟᱨᱚᱢᱵᱟᱨᱮ ᱯᱷᱳᱱᱮᱫᱼᱟ᱾ ᱦᱮᱸ᱾ ᱩᱱᱤ, ᱟᱫᱚ ᱤᱧ ᱢᱟ ᱱᱤᱛᱚᱜ ᱚᱸᱰᱮ ᱢᱮᱱᱮᱡᱟᱨ ᱞᱮᱠᱟᱭ ᱫᱚᱦᱚ ᱟᱠᱟᱫᱤᱧᱟ᱾ ᱦᱳᱭ᱾ ᱟᱫᱚ ᱚᱱᱟᱜᱤᱧ ᱞᱟᱹᱭᱟᱢ ᱠᱟᱱᱟ, ᱱᱚᱰᱮ ᱛᱟᱦᱮᱸ ᱠᱟᱛᱮ ᱫᱚ ᱯᱩᱭᱥᱟᱹ ᱯᱚᱛᱨᱚ ᱠᱚ ᱵᱟᱝ ᱛᱟᱦᱮᱱᱟ ᱟᱹᱛᱩ ᱫᱤᱥᱚᱢ ᱨᱮ, ᱵᱩᱡᱷᱟᱹᱣ ᱤᱧ ᱦᱚᱸ ᱠᱮᱜᱼᱟ? ᱚᱱᱟᱜᱤᱧ ᱵᱷᱟᱹᱵᱤ ᱵᱟᱲᱟᱭᱮᱫ ᱛᱟᱦᱮᱸᱫ ᱢᱚᱱᱮ ᱢᱚᱱᱮ ᱛᱮ᱾ ᱟᱫᱚ ᱱᱤᱭᱟᱹ ᱫᱷᱟᱣ ᱫᱚ ᱫᱚᱨᱢᱟ ᱟᱢᱟᱜ ᱞᱟᱝ ᱰᱷᱮᱨᱟ, ᱡᱮᱦᱮᱛᱩ ᱢᱟᱨᱮᱭᱮᱱᱟᱢ ᱥᱮ᱾ ᱢᱟᱨᱮᱭᱮᱱᱟᱹᱧ, ᱦᱳᱭ, ᱦᱳᱭ, ᱱᱤᱦᱟᱹᱛ᱾ ᱟᱫᱚ ᱩᱱᱤ ᱢᱤᱛᱟᱹᱧ ᱠᱟᱱᱟ, ᱢᱟᱨᱮ ᱜᱤᱫᱽᱨᱟᱹ ᱫᱚ ᱱᱤᱭᱟᱹ ᱫᱷᱟᱣ ᱫᱚᱨᱢᱟ ᱰᱷᱮᱨ ᱦᱩᱭᱩᱜ ᱰᱷᱮᱨ ᱜᱮ, ᱛᱟᱠᱚᱣᱟ᱾ ᱦᱳᱭ, ᱦᱳᱭ, ᱦᱳᱭ᱾ ᱟᱢᱟᱜ 20-25 ᱠᱚ ᱥᱮᱱᱤᱧ ᱵᱟᱲᱦᱟᱣ ᱛᱟᱢᱟ, ᱵᱩᱡᱷᱟᱹᱣ ᱠᱮᱜᱼᱟ? ᱜᱟᱱᱚᱜᱼᱟ? ᱦᱳᱭ, ᱟᱫᱚ ᱚᱱᱟᱜᱤᱧ ᱞᱟᱹᱭᱮᱜᱼᱟ, ᱛᱤᱱᱟᱹᱜ ᱫᱤᱱ ᱫᱩᱞᱟᱹᱲ ᱫᱚᱢ ᱫᱟᱬᱟᱭᱟ? ᱦᱳᱭ ᱯᱟᱨᱟ, ᱟᱹᱛᱩ ᱫᱤᱥᱚᱢ ᱨᱮ ᱛᱟᱦᱮᱸ ᱟᱛᱮ ᱪᱟᱥ ᱛᱮ ᱟᱹᱥᱩᱞᱚᱜ ᱵᱟᱝ ᱯᱚᱲᱛᱟ ᱠᱟᱱᱟ᱾ ᱪᱟᱥ ᱨᱮ ᱡᱟᱦᱟᱸ ᱛᱤᱱᱟᱹᱜ ᱠᱷᱚᱨᱪᱚᱜ ᱠᱟᱱᱟ ᱥᱮ, ᱠᱤᱨᱤᱧ ᱟᱛᱮ ᱡᱚᱢ ᱜᱮ ᱵᱷᱟᱹᱜᱤᱭᱟ᱾ ᱟᱫᱚ ᱪᱟᱞᱟᱣ ᱞᱮᱱᱠᱷᱟᱱᱮᱢ ᱧᱟᱢᱟ ᱢᱟᱥᱚ ᱛᱮ᱾ ᱛᱮᱦᱮᱧ ᱡᱩᱫᱤᱢ ᱥᱮᱱᱚᱜ ᱠᱟᱱ ᱠᱷᱟᱱ ᱥᱮᱱᱚᱜ ᱢᱮ᱾ ᱦᱮᱸ᱾ ᱟᱨ ᱯᱩᱭᱥᱟᱹ ᱠᱚ ᱵᱟᱹᱱᱩᱜ ᱛᱟᱢ ᱠᱷᱟᱱ ᱞᱟᱹᱭ ᱢᱮ, ᱤᱧ ᱦᱚᱸᱧ ᱥᱮᱱᱚᱜ ᱠᱟᱱᱟ, ᱤᱫᱤ ᱛᱚᱨᱟ ᱢᱮᱭᱟ, ᱵᱩᱡᱷᱟᱹᱣ ᱠᱮᱜᱼᱟᱢ? ᱴᱷᱤᱠ ᱜᱮᱭᱟ, ᱤᱧ ᱴᱷᱮᱱ ᱢᱟ ᱱᱤᱛᱚᱜ ᱯᱩᱭᱥᱟᱹ ᱦᱚᱸ ᱵᱟᱹᱱᱩᱜ ᱟᱱᱟ, ᱜᱟᱹᱰᱤ ᱦᱚᱸ ᱵᱟᱹᱱᱩᱜ ᱟᱱᱟ᱾ ᱤᱧ ᱚᱲᱟᱜ ᱨᱮ ᱥᱚᱡᱷᱮ ᱦᱟᱛᱟᱣ ᱠᱟᱱᱟ, ᱟᱢ ᱜᱮ ᱛᱚᱵᱮ ᱤᱫᱤ ᱛᱚᱨᱟᱭᱤᱧ ᱢᱮ ᱟᱫᱚ᱾ ᱴᱷᱤᱠ ᱜᱮᱭᱟ ᱛᱚᱵᱮ, ᱟᱫᱚ ᱛᱤᱥᱚᱜ ᱜᱟᱯᱟ ᱜᱮᱞᱟᱝ ᱥᱮᱱᱚᱜᱼᱟ, ᱪᱮᱫᱟᱜ ᱩᱱᱤ ᱞᱚᱜᱚᱱᱚᱜ ᱠᱟᱱᱟ, ᱵᱟᱨᱚᱢᱵᱟᱨ ᱮ ᱯᱷᱳᱱᱮᱜᱼᱟ ᱥᱮ ᱤᱧ ᱴᱷᱮᱱ᱾ ᱦᱚᱸ, ᱜᱟᱯᱟ ᱜᱮ᱾ ᱤᱧ ᱛᱮᱦᱮᱧ ᱚᱲᱟᱜ ᱨᱤᱧ ᱞᱟᱹᱭ ᱟᱠᱚᱣᱟ, ᱜᱟᱯᱟ ᱜᱮᱞᱟᱝ ᱪᱮᱫᱟᱜ ᱥᱮᱱᱚᱜᱼᱟ᱾ ᱱᱚᱰᱮ ᱡᱟᱦᱟᱸ ᱛᱤᱱᱟᱹᱜ ᱜᱤᱫᱽᱨᱟᱹ ᱠᱚ ᱦᱮᱡ ᱟᱠᱟᱱᱟ, ᱦᱮᱸ, ᱢᱟᱨᱮ ᱜᱤᱫᱽᱨᱟᱹ ᱡᱷᱚᱛᱚ ᱱᱤᱭᱟᱹ ᱫᱷᱟᱣ ᱫᱚ ᱢᱟᱱᱮ ᱫᱚᱨᱢᱟ ᱰᱷᱮᱨᱚᱜ ᱛᱟᱠᱚᱣᱟ᱾ ᱰᱷᱮᱨᱚᱜᱼᱟ ᱵᱟᱝ? ᱦᱳᱭ᱾ ᱴᱷᱤᱠ, ᱴᱷᱤᱠ, ᱴᱷᱤᱠ᱾ ᱟᱪᱪᱷᱟ, ᱦᱚᱸ, ᱛᱚᱵᱮ ᱜᱟᱯᱟ ᱜᱮᱞᱟᱝ ᱪᱟᱞᱟᱜᱼᱟ, ᱟᱢ ᱛᱮᱦᱮᱧ ᱫᱩᱞᱟᱹᱲ ᱤᱫᱤ ᱛᱚᱨᱟᱭᱤᱧ ᱢᱮ᱾ ᱴᱷᱤᱠ ᱜᱮᱭᱟ ᱛᱚᱵᱮ ᱠᱷᱟᱱ᱾ ᱦᱳᱭ᱾ ᱛᱚᱵᱮ ᱚᱱᱮ ᱚᱱᱠᱟ ᱠᱟᱛᱷᱟ, ᱦᱮᱸ? ᱦᱮᱸ, ᱦᱮᱸ, ᱦᱮᱸ᱾ ᱮ, ᱦᱮᱸ, ᱯᱷᱳᱱ ᱫᱚᱧ ᱵᱟᱹᱜᱤ ᱦᱚᱴᱚ ᱠᱟᱜᱼᱟ᱾ ᱮ, ᱫᱮᱥᱮ ᱜᱚ, ᱚᱱᱟ ᱯᱷᱳᱱ ᱟᱹᱜᱩᱭ ᱛᱤᱧ ᱢᱮᱥᱮ᱾ ᱵᱟᱝ, ᱯᱷᱳᱱ ᱵᱟᱹᱜᱤ ᱦᱚᱴᱚᱣᱟᱜ ᱠᱟᱱᱟ᱾ ᱚᱠᱟᱛᱮᱢ ᱪᱟᱞᱟᱜ ᱠᱟᱱᱟ? ᱚᱠᱟᱛᱮᱧ ᱪᱟᱞᱟᱜ ᱠᱟᱱᱟ? ᱟᱢ ᱫᱚ ᱱᱤᱛᱚᱜ ᱟᱹᱣᱨᱤᱢ ᱵᱟᱲᱟᱭᱟ? ᱚᱦᱚᱸ᱾ ᱵᱟᱦᱨᱮ ᱫᱤᱥᱚᱢ ᱠᱟᱹᱢᱤᱧ ᱪᱟᱞᱟᱜ ᱠᱟᱱᱟ᱾ ᱩᱠᱩᱨ, ᱞᱟᱹᱭ ᱢᱟ ᱛᱚ ᱵᱟᱢ ᱞᱟᱹᱭᱟᱹᱧ ᱠᱟᱱᱟ᱾ ᱮᱭᱟ, ᱦᱮᱱᱟᱝ ᱠᱷᱚᱱᱤᱧ ᱨᱚᱯᱚᱲ ᱠᱟᱱᱟ ᱯᱷᱳᱱ ᱛᱮ, ᱟᱫᱚ ᱵᱟᱢ ᱵᱟᱲᱟᱭ ᱫᱟᱲᱮᱭᱟᱜ ᱠᱟᱱᱟ? ᱟᱢ ᱢᱟ ᱠᱚ ᱢᱟᱱᱟ ᱟᱠᱟᱫ ᱢᱮ ᱫᱚ ᱯᱟᱨᱟ᱾ ᱢᱟᱱᱟ, ᱵᱟᱵᱟᱭ ᱢᱟᱱᱟ ᱠᱮᱫ ᱢᱮᱭᱟ ᱥᱮ ᱵᱟᱝ? ᱢᱟᱱᱟ ᱠᱤᱫᱤᱧ ᱨᱮᱦᱚᱸ ᱱᱚᱰᱮ ᱟᱹᱛᱩ ᱨᱮ ᱛᱟᱦᱮᱸ ᱛᱮ ᱯᱩᱭᱥᱟᱹ ᱠᱚᱜᱮ ᱵᱟᱹᱧ ᱦᱩᱭᱩᱜ ᱠᱟᱱᱟ᱾ ᱯᱩᱭᱥᱟᱹ ᱩᱱᱟᱹᱜ ᱡᱮ ᱤᱭᱟᱹ ᱵᱟᱹᱫᱽ ᱠᱚ ᱧᱩᱨᱩ ᱠᱟᱱᱟ, ᱚᱱᱟ ᱵᱟᱹᱫᱽ ᱠᱚᱫᱚ ᱪᱟᱥ ᱫᱚ ᱵᱟᱝ ᱥᱮ ᱵᱟᱦᱨᱮ ᱫᱤᱥᱚᱢ ᱵᱟᱹᱫᱽ ᱪᱟᱥ ᱛᱮᱦᱚᱸ ᱵᱚᱱ ᱟᱹᱥᱩᱞᱚᱜ ᱜᱮᱭᱟ᱾ ᱵᱟᱦᱨᱮ ᱚᱠᱟᱨᱮ ᱫᱤᱥᱚᱢ ᱢᱤᱫ ᱪᱟᱞᱟᱜ ᱦᱚᱞᱟ ᱵᱟᱝ ᱦᱩᱭᱩᱜᱼᱟ᱾ ᱫᱩᱞᱟᱹᱲ ᱪᱟᱞᱟᱜ ᱞᱟᱹᱜᱤᱫ ᱯᱟᱨᱟ ᱯᱩᱭᱥᱟᱹ ᱵᱟᱹᱧ ᱧᱟᱢ ᱞᱮᱜᱼᱟ᱾ ᱫᱩᱞᱟᱹᱲ, ᱟᱢ ᱫᱚ ᱚᱲᱟᱜ ᱨᱮ ᱟᱞᱚᱢ ᱠᱟᱹᱢᱤᱭᱟ᱾ ᱚᱠᱟ ᱨᱮ ᱵᱟᱹᱧ ᱠᱟᱹᱢᱤᱭᱟ, ᱤᱱᱟᱹᱜ ᱤᱧ ᱠᱟᱹᱢᱤᱭᱟ, 1 ᱴᱟᱠᱟ ᱯᱩᱭᱥᱟᱹ ᱜᱮ ᱵᱟᱹᱧ ᱧᱟᱢ ᱡᱚᱝ ᱠᱟᱱᱟ᱾ ᱵᱟᱦᱨᱮ ᱫᱤᱥᱚᱢ ᱤᱧ ᱪᱟᱞᱟᱜ ᱠᱷᱟᱱ ᱢᱟᱥᱚ ᱨᱮ 25,000 ᱟᱛᱮ ᱱᱤᱭᱟᱹ ᱫᱷᱟᱣ ᱫᱚᱠᱚ ᱤᱢᱟᱹᱧᱟ᱾ ᱵᱟᱝ, ᱟᱞᱚ ᱛᱟᱢᱟ, ᱵᱟᱵᱟᱭ ᱢᱟᱱᱟ᱾ ᱤᱧ ᱫᱚ ᱵᱟᱹᱧ ᱪᱟᱞᱟᱜ ᱜᱮ ᱤᱧ ᱫᱚ᱾ ᱵᱟᱝ, ᱟᱞᱚ ᱥᱚᱡᱽ ᱦᱩᱭ ᱠᱟᱱᱟᱭ᱾ ᱥᱚᱡᱚᱜ ᱨᱮᱦᱚᱸᱢ᱾ ᱚᱱᱠᱟ ᱩᱱᱤ ᱦᱩᱸ ᱦᱩᱭ ᱠᱟᱛᱮ ᱮᱰᱵᱷᱟᱱᱥ ᱯᱩᱭᱥᱟᱹ ᱠᱚ ᱵᱷᱮᱡᱟᱭᱟ᱾ ᱢᱟᱱᱟᱭᱟ᱾ ᱟᱢ ᱫᱚ ᱚᱠᱟᱨᱮ ᱢᱟᱱᱟᱭᱟ? ᱦᱮᱞᱮ ᱯᱮ, ᱟᱞᱚ ᱛᱟᱢᱟ, ᱵᱟᱦᱨᱮ ᱦᱟᱱᱟ ᱫᱷᱟᱣᱮᱢ ᱥᱮᱱ ᱞᱮᱱᱟ, ᱛᱤᱱᱟᱹᱜ ᱯᱩᱭᱥᱟᱹᱢ ᱟᱹᱜᱩ ᱠᱮᱜᱼᱟ? ᱩᱠᱩᱨ ᱚᱲᱟᱜ ᱨᱮᱱᱟᱜ ᱠᱟᱛᱷᱟ, ᱩᱛᱩ ᱵᱩᱞᱩᱝ ᱮᱢ ᱵᱩᱡᱷᱟᱹᱣ ᱠᱮᱭᱟ ᱥᱮ ᱤᱧ ᱜᱮ ᱥᱟᱹᱲᱤ ᱥᱟᱭᱟᱢ ᱟᱹᱜᱩ ᱟᱹᱫᱤᱧᱟ? ᱪᱟᱞᱟᱣ ᱵᱟᱝ ᱦᱩᱭᱩᱜᱼᱟ ᱚᱲᱟᱜ, ᱵᱟᱵᱟ ᱛᱟᱠᱚ ᱚᱲᱟᱜ ᱠᱷᱚᱱ ᱠᱚ ᱞᱟᱹᱭᱮᱜᱼᱟ, ᱡᱟᱶᱟᱭ ᱟᱞᱚᱢ ᱪᱟᱞᱟᱣ ᱦᱚᱪᱚᱭᱟ ᱵᱟᱦᱨᱮ ᱫᱤᱥᱚᱢ ᱯᱟᱲᱟ᱾ ᱟᱸᱡᱚᱢ ᱢᱮ, ᱦᱟᱱᱟ ᱫᱷᱟᱣ ᱫᱚ ᱚᱱᱠᱟ ᱜᱮ ᱯᱚᱨᱤᱥᱛᱷᱤᱛᱤ ᱯᱟᱲᱟᱣᱮᱱᱟ, ᱠᱚᱢ ᱧᱚᱜ ᱠᱚ ᱮᱢᱟᱜ ᱞᱮᱭᱟ, ᱵᱟᱠᱚ ᱮᱢᱟᱜ ᱞᱮᱭᱟ, ᱟᱫᱚᱢ ᱪᱤᱠᱟᱹᱭᱮᱱᱟ? ᱦᱮᱡ ᱥᱟᱱᱟ ᱠᱤᱧᱟ, ᱦᱮᱡ ᱮᱱᱟᱹᱧ ᱵᱟᱹᱜᱤ ᱦᱚᱴᱚᱣᱟᱜ ᱟᱹᱧ ᱯᱩᱭᱥᱟᱹ ᱠᱚ᱾ ᱟᱫᱚ ᱪᱮᱫ, ᱟᱹᱛᱩ ᱦᱚᱲ ᱠᱚᱠᱚ ᱨᱚᱲᱮᱜᱼᱟ, ᱜᱤᱫᱽᱨᱟᱹ ᱠᱚ ᱵᱟᱠᱚ ᱦᱩᱭᱩᱜ ᱠᱟᱱ ᱛᱟᱞᱟᱝᱟ, ᱟᱢ ᱢᱟ ᱛᱟᱦᱮᱸ ᱜᱮ ᱵᱟᱢ ᱛᱟᱦᱮᱱ ᱫᱚ᱾ ᱛᱟᱦᱮᱸ ᱫᱚ ᱚᱠᱟᱨᱮ ᱵᱟᱹᱧ ᱛᱟᱦᱮᱱ ᱠᱟᱱᱟ, ᱱᱚᱜᱼᱚᱭ ᱛᱚᱧ ᱛᱟᱦᱮᱸᱭᱮᱱᱟ ᱤᱱᱟᱹᱜ ᱫᱤᱱ, ᱵᱟᱢ ᱧᱮᱞ ᱞᱤᱫᱤᱧᱟ, ᱟᱨᱦᱚᱸ ᱛᱤᱱᱟᱹᱜ ᱫᱤᱱᱤᱧ ᱛᱟᱦᱮᱱᱟ? ᱟᱫᱚ ᱢᱟᱱᱟᱭᱮᱫᱼᱟ ᱠᱚ ᱡᱮ ᱢᱟᱨᱟᱝ ᱦᱚᱲᱟᱜ ᱠᱟᱛᱷᱟ ᱫᱚᱠᱚ ᱟᱸᱡᱚᱢᱟ᱾ ᱮ ᱵᱟᱹᱵᱩ, ᱭᱟ, ᱪᱮᱫ ᱵᱤᱱ ᱨᱟᱜᱟ ᱡᱷᱚᱜᱽᱲᱟ? ᱵᱟᱹᱦᱩ ᱫᱚ ᱪᱮᱫ ᱮᱢ ᱨᱚᱦᱮᱫ ᱠᱟᱱᱟ? ᱪᱮᱫ ᱵᱟᱭ ᱨᱚᱦᱮᱫ ᱠᱟᱱᱟ, ᱵᱟᱦᱨᱮ ᱫᱤᱥᱚᱢ ᱠᱟᱹᱢᱤᱧ ᱪᱟᱞᱟᱜ ᱠᱟᱱᱟ᱾ ᱵᱟᱦᱨᱮ ᱫᱤᱥᱚᱢ? ᱦᱳᱭ᱾ ᱭᱟ, ᱟᱹᱰᱤ ᱴᱟᱴᱠᱟ ᱜᱮ ᱫᱚ᱾ ᱟᱫᱚ ᱴᱟᱴᱠᱟ ᱜᱮ, ᱟᱫᱚ ᱛᱤᱱᱟᱹᱜ ᱫᱤᱱ ᱱᱮᱰᱟ ᱟᱛᱮ ᱫᱚᱢ ᱪᱟᱞᱟᱜᱼᱟ? ᱴᱟᱴᱠᱟ ᱜᱮ ᱤᱧ ᱵᱟᱵᱟ, ᱩᱱᱤ ᱦᱚᱞᱟᱭ ᱧᱟᱢ ᱞᱤᱫᱤᱧᱟ, ᱠᱚᱱᱴᱟᱠᱴᱚᱨ ᱧᱟᱢ ᱞᱤᱫᱤᱧᱟ, ᱞᱟᱹᱭ ᱫᱚᱨᱢᱟᱭ ᱵᱟᱲᱦᱟᱣ ᱠᱟᱜ 25,000 ᱟᱛᱮ ᱮᱢᱟᱹᱧᱟ᱾ ᱭᱟ, ᱟᱢ ᱫᱚ ᱚᱠᱟ ᱞᱮᱠᱟᱱ ᱦᱚᱯᱚᱱᱤᱧ ᱡᱟᱱᱟᱢ ᱠᱮᱫ ᱢᱮᱭᱟ ᱢᱟᱥᱮ? ᱭᱟ, ᱵᱟᱹᱫᱽ ᱨᱮᱫᱚ, ᱢᱟᱱᱮ ᱚᱲᱟᱜ ᱨᱮᱫᱚ ᱩᱱᱟᱹᱜ ᱵᱟᱹᱫᱽ ᱯᱩᱲᱤᱭᱟᱹᱜ ᱠᱟᱱᱟ, ᱚᱱᱟ ᱪᱟᱥ ᱟᱛᱮ ᱡᱚᱢ ᱢᱮᱥᱮ, ᱚᱱᱟ ᱫᱚ ᱟᱹᱰᱤ ᱜᱮᱢ ᱵᱩᱡᱷᱟᱹᱣᱟ᱾ ᱵᱟᱦᱨᱮ ᱫᱤᱥᱚᱢ ᱪᱟᱞᱟᱜ ᱠᱟᱛᱮ ᱪᱮᱫ ᱠᱷᱚᱱᱟᱜ ᱢᱟᱱᱮ ᱤᱭᱟᱹ ᱠᱚ ᱩᱴᱟᱹᱭ ᱤᱧ ᱞᱟᱹᱜᱤᱫ ᱵᱟ? ᱦᱟᱱᱟ ᱫᱷᱟᱣ ᱮᱢ ᱪᱟᱞᱟᱣ ᱞᱮᱱᱟ, ᱛᱤᱱᱟᱹᱜ ᱚᱲᱟᱜ ᱨᱮ ᱯᱚᱭᱥᱟᱢ ᱮᱢ ᱠᱮᱜᱼᱟ? ᱦᱟᱱᱟ ᱫᱷᱟᱣ ᱫᱚ, ᱚᱱᱟ ᱫᱚ ᱦᱟᱱᱟ ᱫᱷᱟᱣ ᱛᱟᱦᱮᱸ ᱮᱴᱟᱜ ᱞᱮᱠᱟ, ᱱᱤᱭᱟᱹ ᱫᱷᱟᱣ ᱫᱚ ᱱᱤᱭᱟᱹ ᱫᱷᱟᱣ ᱮᱴᱟᱜ ᱞᱮᱠᱟ, ᱱᱤᱭᱟᱹ ᱫᱷᱟᱣ ᱫᱚ ᱯᱩᱭᱥᱟᱹ ᱮᱢᱚᱜᱼᱟ ᱞᱟᱹᱭ ᱠᱟ᱾ ᱭᱟ, ᱟᱨ ᱚᱠᱚᱭ ᱤᱫᱤᱭᱮᱫ ᱢᱮ, ᱚᱠᱚᱭ ᱥᱟᱞᱟᱜ ᱤᱫᱤᱭᱮᱫ ᱢᱮ? ᱩᱱᱤ ᱦᱟᱱᱟ ᱫᱷᱟᱣ ᱠᱚᱱᱴᱟᱠᱴᱚᱨ ᱜᱮ ᱤᱫᱤᱧ ᱠᱟᱱᱟ᱾ ᱦᱟᱱᱟ ᱫᱷᱟᱣ ᱠᱚᱱᱴᱟᱠᱴᱚᱨ, ᱩᱱᱤᱭᱟᱜ ᱚᱲᱟᱜ ᱮᱢ ᱧᱮᱞ ᱠᱟᱜᱼᱟ? ᱩᱱᱤᱭᱟᱜ ᱚᱲᱟᱜ ᱵᱚᱞᱚᱱ ᱢᱮᱥᱮ, ᱤᱯᱤᱞ ᱠᱚᱠᱚ ᱧᱮᱞ ᱧᱟᱢᱚᱜ ᱠᱟᱱᱟ᱾ ᱟᱡᱟᱜ ᱚᱲᱟᱜ ᱫᱚ ᱵᱟᱭ ᱤᱭᱟᱹ ᱮᱡᱵᱮᱥᱴᱟᱨ ᱫᱟᱲᱮᱭᱟᱜ ᱠᱟᱱᱟ, ᱟᱢ ᱱᱟᱦᱟᱜ ᱤᱫᱤᱭᱟᱛᱮ ᱚᱱᱟ 25,000 ᱮᱢ ᱜᱚᱫ ᱟᱢᱟ᱾ ᱩᱱᱤᱭᱟᱜ ᱫᱚ, ᱩᱱᱤ ᱫᱚ ᱟᱞᱮ ᱚᱲᱟᱜ ᱫᱚ ᱯᱟᱞᱮ ᱦᱟᱱᱛᱮ ᱚᱲᱟᱜ ᱫᱚ ᱠᱟᱱᱟ᱾ ᱦᱟᱱᱛᱮ ᱨᱮᱫᱚ ᱩᱱᱤᱭᱟᱜ ᱫᱚ ᱟᱹᱰᱤ ᱜᱟᱱ ᱧᱩᱛᱩᱢ ᱛᱟᱭ, ᱟᱯᱮ ᱵᱟᱯᱮ ᱵᱟᱰᱟᱭ ᱠᱟᱫᱟ ᱚᱱᱛᱮ ᱨᱮ ᱩᱱᱤ ᱛᱤᱱᱟᱹᱜ ᱢᱟᱨᱟᱝ ᱮ ᱠᱟᱹᱢᱤᱭᱟ᱾ ᱟᱹᱰᱤ ᱜᱟᱱ ᱫᱩᱲᱩᱵ ᱫᱩᱲᱩᱵ ᱯᱩᱭᱥᱟᱹᱭᱮᱫᱼᱟ᱾ ᱫᱩᱲᱩᱵ ᱫᱩᱲᱩᱵ ᱮ ᱯᱩᱭᱥᱟᱹᱭᱟ, ᱚᱱᱠᱟ ᱠᱷᱟᱱ ᱫᱚ ᱟᱡ ᱨᱮᱱ ᱮᱨᱟ ᱩᱨᱩ ᱠᱚᱫᱚ ᱵᱟᱭ ᱦᱟᱨᱠᱮᱛ ᱠᱮᱠᱚᱣᱟ, ᱵᱟᱲᱟᱭ᱾ ᱟᱡ ᱨᱮᱱ ᱤᱭᱟᱹ ᱟᱡ ᱵᱟᱹᱦᱩᱢ ᱧᱮᱞ ᱟᱠᱟᱫᱮᱭᱟ? ᱜᱩᱢᱤ ᱵᱟᱡᱟᱨ ᱨᱮ ᱫᱤᱠᱩ ᱴᱷᱮᱱ ᱫᱤᱱ ᱦᱤᱞᱳᱜ ᱠᱟᱹᱢᱤ ᱪᱟᱞᱟᱜ ᱠᱟᱱᱟ, ᱚᱱᱠᱟ ᱡᱩᱫᱤ 25-30 ᱦᱟᱡᱟᱨ ᱮ ᱵᱷᱮᱡᱟ ᱟᱠᱚᱣᱟ, ᱟᱡ ᱵᱟᱹᱦᱩ ᱫᱚ ᱫᱤᱠᱩ ᱴᱷᱮᱱ ᱫᱚ ᱠᱟᱹᱢᱤ ᱫᱚ ᱪᱮᱫ ᱠᱷᱟᱹᱛᱤᱨ ᱮ ᱪᱟᱞᱟᱣ ᱠᱚᱜᱼᱟ? ᱤᱱᱟᱹᱜ ᱠᱟᱛᱷᱟ ᱫᱚ ᱤᱧ ᱫᱚ ᱵᱟᱹᱧ ᱵᱟᱲᱟᱭᱟ, ᱤᱧ ᱫᱚ ᱟᱹᱛᱩ ᱫᱤᱥᱚᱢ ᱨᱮ ᱵᱟᱹᱧ ᱠᱟᱹᱢᱤ ᱫᱟ, ᱤᱧ ᱫᱚ ᱵᱟᱦᱨᱮ ᱫᱤᱥᱚᱢ ᱠᱟᱹᱢᱤ ᱪᱟᱞᱟᱜ ᱜᱮᱭᱟ᱾ ᱭᱟ, ᱵᱟᱹᱵᱩ, ᱵᱩᱡᱷᱟᱹᱣ ᱢᱮ, ᱪᱮᱫᱟᱜ ᱵᱟᱢ ᱵᱩᱡᱷᱟᱹᱜ ᱠᱟᱱᱟ? ᱤᱭᱟᱹ, ᱵᱟᱹᱦᱩ ᱨᱮᱱ ᱯᱟᱞᱮ ᱩᱱᱟᱹᱜ ᱫᱤᱱ ᱵᱟᱝ ᱵᱟᱯᱞᱟ ᱠᱟᱛᱮ ᱵᱮᱱ ᱦᱩᱭᱱᱟ, ᱜᱤᱫᱽᱨᱟᱹ ᱠᱚ ᱵᱟᱠᱚ ᱦᱩᱭᱩᱜ ᱠᱟᱱ ᱛᱟᱦᱮᱸᱫ᱾ ᱢᱟᱱᱮ, ᱟᱹᱛᱩ ᱦᱚᱲ ᱢᱟ ᱡᱟᱦᱟᱸ ᱠᱚ ᱨᱚᱲᱮᱫ, ᱟᱡ ᱵᱟᱵᱟ ᱛᱟᱠᱚ ᱤᱧ ᱯᱷᱳᱱ ᱛᱮᱠᱚ ᱢᱤᱛᱟᱹᱧ ᱠᱟᱱᱟ, ᱤᱧ ᱜᱮ ᱞᱟᱡᱟᱣ ᱜᱤᱧ ᱵᱩᱡᱷᱟᱹᱣᱮᱫᱼᱟ᱾ ᱟᱨᱦᱚᱸ ᱟᱢ ᱫᱚ ᱵᱟᱦᱨᱮ ᱫᱤᱥᱚᱢ ᱮᱢ ᱪᱟᱞᱟᱜ ᱠᱟᱱᱟ᱾ ᱪᱮᱫ ᱛᱮᱢ ᱞᱟᱡᱟᱜ ᱠᱟᱱᱟ? ᱤᱧ ᱥᱮ, ᱤᱧ ᱴᱷᱮᱱ ᱦᱟᱸᱜ ᱯᱷᱳᱱ ᱵᱷᱮᱡᱟ ᱠᱚ, ᱢᱮᱛᱟ ᱠᱚᱢ, ᱩᱱᱤ ᱡᱟᱶᱟᱭ ᱜᱮ ᱯᱷᱳᱱᱟᱭ ᱯᱮ᱾ ᱡᱟᱶᱟᱭ ᱜᱮ ᱯᱷᱳᱱᱟᱭ ᱯᱮ᱾ ᱢᱟᱱᱮ, ᱢᱤᱫᱴᱤᱡ, ᱟᱫᱚ ᱢᱟᱱᱮ, ᱚᱠᱚᱭᱟᱜ ᱢᱮᱫᱦᱟ ᱧᱮᱞᱛᱮ ᱱᱚᱰᱮ ᱫᱚ ᱵᱟᱹᱦᱩ ᱫᱚᱭ ᱛᱟᱦᱮᱱᱟ ᱢᱟᱥᱮ? ᱟᱫᱚ ᱵᱟᱹᱦᱩ ᱭᱟ ᱠᱮᱴᱮᱡ ᱧᱚᱜ ᱵᱟᱹᱵᱤᱱ ᱢᱮᱛᱟ ᱫᱮᱭᱟ? ᱟᱫᱚᱞᱤᱧ ᱢᱮᱛᱟ ᱫᱮ ᱛᱟᱦᱮᱸᱫ, ᱵᱟᱭ ᱟᱸᱡᱚᱢ ᱞᱮᱫ, ᱟᱫᱚ ᱪᱮᱫ ᱞᱤᱧ ᱪᱤᱠᱟᱹᱭᱟ? ᱪᱮᱫ ᱞᱤᱧ ᱪᱤᱠᱟᱹᱭᱟ? ᱟᱫᱚ ᱱᱟᱦᱟᱜ ᱛᱟᱭᱚᱢ ᱛᱮ ᱟᱹᱞᱤᱧ ᱜᱮᱵᱤᱱ ᱮᱜᱮᱨ ᱞᱤᱧᱟ ᱱᱟᱦᱟᱜ᱾ ᱟᱫᱚ ᱵᱟᱭ ᱟᱸᱡᱚᱢ ᱞᱮᱫ, ᱟᱫᱚ ᱤᱧ ᱫᱚ ᱪᱮᱫ ᱤᱧ ᱪᱤᱠᱟᱹᱭᱟ? ᱢᱟ ᱯᱮ ᱡᱟᱦᱟᱸᱭᱮᱱ ᱜᱮ, ᱛᱤᱥᱚᱜ ᱱᱟᱜ ᱤᱧ ᱜᱚᱡ ᱵᱟᱹᱜᱤᱭᱟᱯᱮᱭᱟ ᱱᱟᱜ, ᱩᱱ ᱡᱚᱦᱚᱜ ᱯᱮ ᱴᱷᱤᱠᱟᱹᱭᱟ ᱱᱟᱜ ᱵᱟᱵᱟ ᱛᱟᱦᱮᱸ ᱨᱮ ᱪᱮᱫᱟᱜ ᱵᱟᱵᱚ ᱥᱚᱝᱥᱟᱨ ᱞᱮᱫ᱾ ᱮᱱᱟ ᱢᱟ, ᱚᱠᱟᱛᱮᱢ ᱪᱟᱞᱟᱜ ᱠᱟᱱᱟ? ᱵᱮᱜᱽ ᱚᱠᱟᱛᱮᱢ ᱟᱹᱛᱠᱤᱨ ᱚᱰᱚᱠ ᱠᱟᱜ ᱛᱤᱧᱟ? ᱭᱟ, ᱚᱠᱟᱛᱮ? ᱤᱧ ᱫᱚ ᱵᱟᱦᱨᱮ ᱠᱟᱹᱢᱤᱧ ᱪᱟᱞᱟᱜ ᱠᱟᱱᱟ, ᱚᱠᱟᱛᱮᱧ ᱪᱟᱞᱟᱜ? ᱵᱟᱦᱨᱮ ᱠᱟᱹᱢᱤᱢ ᱪᱟᱞᱟᱜ ᱠᱟᱱᱟ? ᱟᱫᱚ? ᱭᱟ, ᱚᱠᱚᱭ ᱠᱩᱞᱤ ᱠᱟᱛᱮ ᱵᱟᱦᱨᱮ ᱠᱟᱹᱢᱤ ᱫᱚᱢ ᱪᱟᱞᱟᱜ ᱠᱟᱱᱟ? ᱤᱧ ᱫᱚ ᱟᱫᱚ ᱚᱠᱚᱭᱤᱧ ᱞᱟᱹᱭ ᱦᱚᱴᱚ ᱟᱯᱮ? ᱤᱧ ᱢᱚᱱᱮ ᱠᱮᱫ ᱤᱧ ᱪᱟᱞᱟᱜ ᱠᱟᱹᱱᱟᱹᱧ᱾ ᱢᱚᱱᱮ ᱠᱮᱫ ᱤᱧ ᱞᱟᱹᱭ ᱠᱮᱫ ᱤᱧ᱾ ᱵᱟᱦᱨᱮ ᱠᱟᱹᱢᱤ ᱠᱚ ᱪᱟᱞᱟᱣ ᱵᱟᱝ ᱦᱩᱭᱩᱜᱼᱟ, ᱚᱲᱟᱜ ᱵᱚᱞᱚᱱ ᱢᱮ᱾ ᱤᱫᱤ ᱦᱚᱴᱚ ᱠᱟᱜ ᱛᱤᱧᱟᱹ ᱵᱮᱜᱽ᱾ ᱤᱧ ᱠᱚᱫᱚ ᱚᱲᱟᱜ ᱠᱚ ᱵᱟᱹᱧ ᱵᱚᱞᱚᱱᱟ᱾ ᱤᱧ ᱢᱤᱫ ᱡᱚᱠᱷᱮᱡ ᱚᱰᱚᱠ ᱟᱠᱟᱱᱟ, ᱢᱟᱱᱮ ᱵᱟᱦᱨᱮ ᱠᱟᱹᱢᱤᱧ ᱪᱟᱞᱟᱜ ᱠᱟᱱᱟ᱾ ᱵᱟᱦᱨᱮ ᱠᱟᱹᱢᱤ ᱫᱚ ᱵᱮᱜᱽ ᱮᱢ ᱠᱤᱨᱤᱧ ᱞᱮᱜᱼᱟ, ᱵᱟ ᱟᱹᱛᱠᱤᱨ ᱟᱹᱜᱩ ᱜᱚᱫ ᱠᱮᱫ ᱛᱤᱧ ᱫᱚ᱾ ᱭᱟ, ᱤᱧ ᱠᱤᱨᱤᱧ ᱠᱮᱫ, ᱡᱟᱦᱟᱸᱭ ᱠᱤᱨᱤᱧ ᱠᱮᱫ, ᱟᱫᱚ ᱥᱮ ᱛᱚ ᱟᱵᱚᱣᱟᱜ ᱠᱟᱱ ᱜᱮ ᱫᱚ᱾ ᱟᱵᱚᱣᱟᱜ ᱟᱹᱰᱤ, ᱭᱟ, ᱟᱢ ᱢᱟ ᱵᱟᱦᱨᱮ ᱫᱤᱥᱚᱢ ᱮᱢ ᱪᱟᱞᱟᱜᱼᱟ, ᱢᱟᱛᱨᱚ 4000 ᱟᱹᱜᱩ ᱠᱟᱛᱮᱢ ᱦᱤᱡᱩᱜᱼᱟ᱾ 4000 ᱮᱢ ᱟᱹᱛᱠᱤᱨ ᱟᱹᱜᱩᱭᱟ, ᱟᱨ ᱠᱚᱲᱟ ᱠᱚ ᱦᱚᱦᱚ ᱡᱟᱣᱨᱟ ᱠᱟᱛᱮ ᱛᱚᱜᱚᱡ ᱠᱚ ᱩᱴᱷᱟᱹᱜᱼᱟ, ᱯᱟᱹᱣᱨᱟᱹ ᱧᱩ ᱯᱮ ᱪᱟᱞᱟᱜᱼᱟ᱾ ᱭᱟ, ᱵᱟᱝᱟ, ᱱᱤᱭᱟᱹ ᱫᱷᱟᱣ ᱫᱚ ᱰᱷᱮᱨ ᱜᱮ ᱱᱟᱜ ᱤᱧ ᱟᱹᱜᱩᱭᱟ, ᱟᱢ ᱫᱚ ᱟᱞᱚᱢ ᱮᱜᱮᱨᱟ ᱥᱮ᱾ ᱢᱤᱫ ᱜᱟᱱ ᱜᱤᱫᱽᱨᱟᱹ ᱯᱤᱫᱽᱨᱟᱹ ᱫᱚᱛᱚᱢ ᱠᱤᱨᱤᱧ ᱟᱠᱚ ᱠᱟᱱᱟ, ᱵᱟᱦᱨᱮ ᱠᱟᱹᱢᱤᱢ ᱪᱟᱞᱟᱜ ᱠᱟᱱ ᱫᱚ ᱥᱮ ᱤᱧ ᱥᱟᱹᱲᱤᱢ ᱠᱤᱨᱤᱧ ᱟᱹᱧ ᱠᱟᱱᱟ ᱵᱟᱝ? ᱭᱟ, ᱚᱱᱮ ᱫᱷᱤᱨᱤ ᱯᱤᱪᱤ ᱨᱮᱱᱟᱜ ᱴᱟᱠᱟᱧ ᱟᱹᱜᱩᱣᱟᱫ ᱯᱮ ᱛᱟᱦᱮᱸ, ᱚᱠᱟ ᱠᱮᱫᱟ ᱯᱮ ᱚᱱᱟ ᱫᱚ? ᱫᱷᱤᱨᱤ ᱯᱤᱪᱤ ᱨᱮᱱᱟᱜ ᱤᱧ ᱭᱟ, ᱟᱢ ᱜᱮᱛᱚᱢ ᱡᱚᱢ ᱪᱟᱵᱟ ᱠᱮᱫᱟ, ᱟᱢ ᱜᱮ ᱱᱚᱣᱟ ᱥᱟᱹᱲᱤ ᱫᱚ ᱚᱠᱚᱭ ᱠᱤᱨᱤᱧᱟᱫ ᱢᱮ ᱛᱟᱦᱮᱸᱫ? ᱟᱨ ᱱᱚᱣᱟ ᱵᱞᱟᱣᱩᱡᱽ ᱦᱚᱸ ᱚᱠᱚᱭ ᱠᱤᱨᱤᱧᱟᱫ ᱢᱮ ᱛᱟᱦᱮᱸᱫ? ᱤᱧᱟᱜ ᱴᱟᱠᱟ ᱜᱮ ᱱᱚᱣᱟ᱾ ᱟᱞᱚᱢ ᱨᱟᱹᱜᱤ ᱦᱚᱪᱚᱧᱟ, ᱪᱮᱴᱟᱜ ᱢᱮᱭᱟ ᱞᱟᱝ ᱠᱷᱟᱱ ᱦᱩᱜᱩᱭ ᱞᱮᱠᱟᱢ ᱫᱟᱹᱲᱟ᱾ ᱭᱟ, ᱪᱮᱴᱟᱜ, ᱤᱧ ᱟᱢᱮᱢ ᱫᱚᱦᱚ ᱠᱟᱹᱫᱤᱧᱟ ᱥᱮ ᱟᱢ ᱤᱧᱮᱢ ᱫᱚᱦᱚ ᱠᱟᱹᱫᱤᱧᱟ? ᱤᱧᱮᱢ ᱪᱮᱴᱟᱜ ᱤᱧᱟ? ᱟᱭᱳ ᱛᱟᱹᱠᱤᱱ ᱮᱢᱟᱜ ᱠᱤᱱ ᱛᱟᱦᱮᱸᱫ ᱥᱮ ᱤᱧᱮᱢ ᱮᱢᱟᱫᱤᱧ ᱛᱟᱦᱮᱸᱫ, ᱦᱮᱸ? ᱭᱟ, ᱦᱳᱭ ᱛᱚ, ᱟᱭᱳᱧ ᱮᱢᱟᱫᱮ ᱠᱷᱟᱱ ᱩᱱᱤ ᱫᱚ ᱟᱢ ᱟᱭᱳ ᱫᱚ ᱵᱟᱝ ᱠᱟᱱᱟ ᱟᱫᱚ᱾ ᱤᱧ ᱟᱭᱳ ᱫᱚ ᱵᱟᱝ ᱠᱟᱱᱟ, ᱟᱢ ᱟᱭᱳ ᱠᱟᱱᱟᱭ ᱭᱟ᱾ ᱭᱟ, ᱦᱳᱭ, ᱤᱧ ᱟᱭᱳ ᱨᱮᱦᱚᱸ, ᱟᱫᱚ ᱱᱤᱛᱚᱜ ᱫᱚ ᱟᱢᱤᱧ ᱟᱹᱜᱩ ᱠᱮᱫ ᱢᱮ ᱫᱚ, ᱩᱱᱤ ᱫᱚ ᱵᱟᱱᱟ ᱦᱚᱲᱤᱡ ᱟᱭᱳ ᱠᱟᱱ ᱛᱟᱞᱟᱝᱟ᱾ ᱠᱟᱱᱟᱭ᱾ ᱟᱹᱰᱤ ᱠᱤᱱ ᱵᱩᱡᱷᱟᱹᱣᱮᱫ ᱛᱤᱧ ᱫᱚ᱾ ᱤᱧ ᱫᱚ ᱵᱟᱹᱧ ᱵᱟᱲᱟᱭᱟ, ᱤᱧ ᱫᱚᱧ ᱪᱟᱞᱟᱜ ᱠᱟᱱᱟ, ᱟᱯᱮ ᱡᱟᱦᱟᱸᱭᱮᱱ ᱜᱮᱯᱮ, ᱦᱳᱭ᱾ ᱤᱧ ᱪᱟᱞᱟᱜ ᱠᱟᱱᱟ᱾ ᱵᱮᱜᱽ ᱮᱢ ᱠᱟᱜ ᱛᱤᱧ, ᱮᱢ ᱠᱟᱜ ᱛᱤᱧ, ᱮᱢ ᱠᱟᱜ ᱛᱤᱧ, ᱵᱟᱹᱧ ᱮᱢ ᱠᱟᱜ ᱛᱤᱧ, ᱵᱮᱜᱽ ᱮᱢ ᱪᱮᱫᱟᱜ ᱠᱟᱜ ᱛᱤᱧ᱾ ᱭᱟ, ᱠᱤᱨᱤᱧ, ᱠᱤᱨᱤᱧ, ᱡᱟᱦᱟᱸ ᱠᱤᱨᱤᱧ᱾ ᱵᱟᱹᱜᱤ ᱪᱟᱵᱟ ᱦᱚᱪᱚ ᱠᱤᱫᱤᱧᱟᱢ᱾ ᱱᱚᱣᱟ ᱫᱚ ᱤᱧᱤᱧ ᱠᱤᱨᱤᱧ ᱞᱮᱫ ᱫᱚ᱾ ᱭᱟ, ᱟᱢᱮᱢ ᱠᱤᱨᱤᱧ ᱞᱮᱫ ᱢᱮᱱᱛᱮ ᱱᱚᱣᱟ ᱨᱮ 100 ᱴᱟᱠᱟ ᱯᱩᱭᱥᱟᱹ ᱛᱟᱦᱮᱸ ᱞᱮᱱ ᱛᱤᱧ ᱫᱚ ᱚᱠᱟᱨᱮᱢ ᱫᱚᱦᱚ ᱦᱚᱴᱚ ᱠᱮᱫᱟ? 100 ᱴᱟᱠᱟ ᱫᱚ ᱦᱟᱱᱮ ᱛᱟᱢ ᱧᱮᱞ ᱛᱟᱢ᱾ ᱧᱮᱞ ᱛᱟᱢ, ᱧᱮᱞ ᱛᱟᱢ ᱠᱟᱱᱟ᱾ ᱡᱟᱦᱟᱸ ᱵᱟᱝ ᱟᱢ ᱫᱚ? ᱠᱤᱨᱤᱧ ᱞᱟᱹᱜᱤᱫ ᱯᱩᱭᱥᱟᱹ ᱦᱚᱸ ᱭᱟ, ᱟᱢ ᱤᱧ ᱱᱚᱣᱟ ᱥᱩᱵᱷᱚ ᱵᱮᱲᱟ ᱨᱮ ᱪᱮᱫ ᱱᱚᱰᱮ ᱟᱠᱚᱴᱤᱧᱟ ᱢᱟᱥᱮ ᱟᱢ ᱞᱟᱹᱭ ᱢᱮ? ᱯᱟᱜᱽᱞᱟ ᱜᱮᱢ ᱵᱩᱡᱷᱟᱹᱣ ᱦᱚᱪᱚ ᱜᱤᱫᱽᱨᱟᱹ ᱠᱚ ᱤᱫᱤ ᱛᱚᱨᱟ ᱠᱚ ᱛᱟᱢ ᱛᱮ ᱪᱟᱞᱟᱜ ᱢᱮ, ᱤᱧ ᱠᱚᱫᱚ ᱵᱟᱹᱧ ᱜᱤᱫᱽᱨᱟᱹ ᱵᱩᱡᱷᱟᱹᱣ ᱫᱟᱲᱮᱭᱟᱜ ᱠᱟᱱᱟ᱾ ᱭᱟ, ᱯᱩᱭᱥᱟᱹ ᱚᱠᱟᱨᱤᱧ ᱧᱟᱢᱟ ᱟᱢ ᱚᱱᱟ ᱞᱟᱹᱭᱟᱹᱧ ᱢᱮᱥᱮ? ᱟᱫᱚ ᱱᱩᱠᱩ ᱜᱤᱫᱽᱨᱟᱹ ᱠᱚ ᱠᱤᱥᱱᱤ ᱦᱚᱯᱚᱱ ᱞᱮᱠᱟ ᱠᱚ ᱪᱟᱦᱟᱵ ᱵᱟᱲᱟᱭᱟ ᱵᱟ? ᱪᱟᱦᱟᱵ ᱠᱮᱫ ᱠᱚ, ᱟᱹᱰᱤ ᱵᱩᱡᱷᱟᱹᱣᱮᱫ ᱛᱟᱠᱚ ᱫᱚ ᱫᱚᱛᱚ ᱯᱮᱱᱴ ᱮᱢ ᱠᱤᱨᱤᱧ ᱟᱠᱚ ᱠᱟᱱᱟ ᱥᱮ, ᱢᱤᱫᱴᱮᱱ ᱭᱟ, ᱵᱟᱹᱧ ᱠᱤᱨᱤᱧ ᱠᱟᱜ ᱠᱚ ᱛᱮᱜᱮ ᱠᱚ ᱯᱮᱱᱴ ᱵᱟᱲᱟᱜ ᱠᱟᱱᱟ ᱵᱟ? ᱟᱞᱟᱝ ᱫᱚ ᱦᱚᱲ ᱨᱮᱱ ᱜᱤᱫᱽᱨᱟᱹ ᱞᱮᱠᱟ ᱵᱟᱹᱱᱩᱜ ᱛᱮᱠᱚ ᱛᱟᱦᱮᱱ ᱠᱟᱱᱟ ᱦᱟᱱᱟ ᱥᱮ? ᱫᱷᱟᱣ ᱵᱟᱹᱜᱤ ᱦᱚᱴᱚᱣᱟᱜ ᱞᱮ ᱛᱟᱦᱮᱸ ᱫᱚ ᱯᱩᱭᱥᱟᱹ ᱯᱩᱭᱥᱟᱹ ᱮᱢᱟᱜ ᱞᱮ ᱛᱟᱦᱮᱸᱫ, ᱟᱞᱮ ᱛᱮᱜᱮ ᱡᱚᱛᱚᱣᱟᱜ ᱞᱮ ᱵᱩᱡᱷᱟᱹᱣ ᱮᱱᱟ᱾ ᱥᱠᱩᱞ ᱤᱭᱟᱹ, ᱚᱱᱟ ᱯᱩᱡᱟᱹ ᱯᱩᱭᱥᱟᱹ ᱮᱢᱚᱜ ᱞᱟᱹᱜᱤᱫ ᱜᱚᱛᱨᱚ ᱵᱟᱹᱱᱩᱜ ᱛᱟᱢᱟ, ᱵᱟᱦᱨᱮ ᱫᱤᱥᱚᱢ ᱠᱩᱴᱩᱢ ᱫᱟᱹᱲ ᱤᱫᱤᱭᱮᱫᱼᱟ᱾ ᱭᱟ, ᱚᱱᱟ ᱠᱚ ᱠᱷᱟᱹᱛᱤᱨ ᱜᱤᱧ ᱪᱟᱞᱟᱜ ᱠᱟᱱ᱾ ᱭᱟ, ᱤᱧ ᱞᱮᱠᱟᱱ ᱦᱚᱲ ᱵᱟᱦᱨᱮ ᱠᱟᱹᱢᱤ ᱢᱟᱱᱟᱧ ᱠᱟᱱᱟ᱾ ᱤᱧ ᱞᱮᱠᱟᱱ ᱮᱡᱩᱠᱮᱴᱮᱰ ᱦᱚᱲ ᱫᱚ ᱤᱧ ᱫᱚ VIP ᱠᱟᱹᱢᱤ ᱫᱚᱨᱠᱟᱨ ᱛᱤᱧ᱾ ᱭᱟ, ᱪᱮᱫ VIP ᱮᱢ ᱞᱟᱹᱭᱚᱜ ᱠᱟᱱᱟ? ᱪᱮᱫ VIP ᱮᱢ ᱞᱟᱹᱭᱚᱜ ᱠᱟᱱᱟ? ᱡᱟᱦᱟᱸ ᱵᱟᱢ ᱚᱞ ᱯᱟᱲᱦᱟᱣ ᱠᱟᱜ ᱟᱢ ᱞᱟᱹᱭᱚᱜ ᱠᱟᱱᱟ VIP᱾ ᱭᱟ, ᱩᱱᱤ ᱵᱩᱫᱩ ᱧᱮᱞᱮ ᱢᱮ, ᱵᱩᱫᱩ᱾ ᱭᱟ, ᱤᱧᱡᱤᱱᱤᱭᱟᱨ ᱛᱮ ᱪᱟᱹᱠᱨᱤ ᱠᱟᱛᱮ ᱨᱮᱦᱚᱸ ᱜᱩᱰ ᱜᱩᱰ ᱯᱟᱨᱟ ᱢᱩᱪᱟᱹᱫ ᱨᱮ ᱥᱤ ᱛᱟᱦᱮᱸ ᱫᱚ, ᱭᱟ᱾ ᱭᱟ, ᱥᱤ ᱠᱮᱫ ᱡᱟᱦᱟᱸ ᱜᱮ, ᱤᱧ ᱫᱚ ᱦᱚᱲᱟᱜ ᱠᱟᱛᱷᱟ ᱟᱞᱚᱢ ᱞᱟᱹᱭᱟᱹᱧᱟ, ᱤᱧ ᱫᱚ ᱟᱞᱟᱝᱟᱜ ᱠᱟᱛᱷᱟ ᱞᱟᱹᱭᱟᱹᱧ ᱢᱮ, ᱵᱩᱡᱷᱟᱹᱣ ᱠᱮᱫ? ᱟᱢ ᱫᱚ ᱵᱟᱢ ᱵᱩᱡᱷᱟᱹᱣ ᱫᱟᱲᱮᱭᱟᱜ ᱜᱮᱭᱟ᱾ ᱪᱤᱠᱟᱹᱜ ᱠᱟᱱᱟ? ᱵᱟᱹᱦᱩᱭ ᱢᱟᱱᱟᱧ ᱠᱟᱱ ᱫᱚ ᱵᱟᱦᱨᱮ ᱠᱟᱹᱢᱤᱧ ᱪᱟᱞᱟᱜ ᱞᱟᱹᱜᱤᱫ᱾ ᱵᱟᱦᱨᱮ ᱠᱟᱹᱢᱤ ᱪᱮᱫ ᱮᱢ ᱪᱟᱞᱟᱜ ᱞᱟᱜᱟᱜᱼᱟ ᱟᱢ ᱫᱚ? ᱟᱫᱚ ᱱᱚᱰᱮ ᱫᱚ ᱱᱤᱠᱟᱹ ᱛᱮᱵᱚᱱ ᱛᱟᱦᱮᱱᱟ, ᱯᱩᱭᱥᱟᱹ ᱯᱚᱛᱨᱚ ᱱᱤᱦᱟᱹᱛᱤ ᱫᱚᱨᱠᱟᱨ, ᱤᱧ ᱫᱚ ᱵᱟᱦᱨᱮ ᱠᱟᱹᱢᱤ ᱜᱤᱧ ᱪᱟᱞᱟᱜᱼᱟ, ᱤᱧ ᱫᱚ ᱵᱟᱹᱫᱽ ᱠᱚᱨᱮ ᱱᱟᱞᱦᱟ ᱠᱚ ᱛᱩᱢᱟᱹᱞ ᱪᱮᱫ ᱦᱚᱸ ᱵᱟᱹᱧ ᱫᱟᱲᱮᱭᱟᱜᱼᱟ᱾ ᱟᱫᱚ ᱵᱟᱹᱫᱽ ᱨᱮᱫᱚ ᱚᱠᱚᱭ ᱠᱚ ᱠᱟᱹᱢᱤᱭᱟ ᱱᱟ? ᱵᱟᱹᱫᱽ ᱨᱮᱫᱚ ᱭᱟ ᱟᱹᱵᱤᱱ ᱢᱮᱱᱟᱜ ᱵᱤᱱ ᱫᱚ, ᱟᱹᱵᱤᱱ ᱫᱚ ᱵᱟᱹᱵᱤᱱ ᱠᱟᱹᱢᱤᱭᱟ ᱥᱮ? ᱛᱤᱱᱟᱹᱜ ᱞᱤᱧ ᱠᱟᱹᱢᱤ ᱫᱟ, ᱟᱹᱞᱤᱧ ᱫᱚ, ᱤᱧ ᱫᱚ ᱵᱩᱲᱦᱤ ᱦᱚᱲ, ᱛᱤᱱᱟᱹᱜ ᱤᱧ ᱠᱟᱹᱢᱤᱭᱟ ᱤᱧ ᱫᱚ? ᱟᱸᱡᱚᱢ ᱢᱮ᱾ ᱫᱤᱱ ᱢᱟ ᱫᱤᱱ ᱜᱮ ᱟᱢ ᱢᱟ ᱵᱟᱦᱨᱮ ᱠᱟᱹᱢᱤ ᱪᱟᱞᱟᱜ, ᱟᱫᱚ ᱟᱢᱨᱮᱱ ᱜᱤᱫᱽᱨᱟᱹ ᱯᱤᱫᱽᱨᱟᱹ ᱫᱚ ᱚᱠᱚᱭ ᱧᱮᱞ ᱠᱚᱣᱟ? ᱟᱨ ᱛᱤᱥ ᱨᱮ ᱜᱤᱫᱽᱨᱟᱹ ᱫᱚᱠᱚ ᱧᱮᱞ ᱴᱷᱤᱠᱟ? ᱵᱟᱵᱟ ᱪᱮᱫ ᱞᱮᱠᱟ ᱨᱮ ᱞᱟᱹᱭ ᱟᱢᱟ? ᱮ, ᱟᱢ ᱵᱟᱲᱟᱭ ᱟᱸᱡᱚᱢ, ᱩᱱᱟᱹᱜ ᱯᱩᱭᱥᱟᱹ ᱯᱚᱛᱨᱚ ᱠᱷᱚᱨᱪᱚ ᱠᱟᱛᱮ ᱢᱟᱥᱮ ᱩᱱ ᱠᱮᱴᱮᱡ ᱮᱢ ᱚᱞ ᱯᱟᱲᱦᱟᱣ ᱦᱚᱪᱚ ᱞᱤᱫᱤᱧᱟ, ᱟᱫᱚ ᱢᱟᱥᱮ ᱞᱟᱥᱴ ᱨᱮ ᱟᱫᱚ ᱤᱧ ᱫᱚ ᱵᱟᱹᱫᱽ ᱵᱟᱹᱭᱦᱟᱹᱲ ᱨᱤᱧ ᱠᱟᱹᱢᱤᱭᱟ ᱥᱮ ᱵᱮᱥ ᱧᱚᱜ ᱢᱤᱫᱴᱟᱝ ᱟᱨᱟᱢ ᱨᱤᱧ ᱠᱟᱹᱢᱤᱭᱟ? ᱧᱟᱢ ᱫᱟᱲᱮᱭᱟᱜ ᱜᱮᱭᱟᱢ᱾ ᱤᱧ ᱫᱚ ᱟᱹᱛᱩ ᱫᱤᱥᱚᱢ ᱨᱮᱫᱚ ᱵᱟᱹᱧ ᱠᱟᱹᱢᱤ ᱫᱟᱲᱮᱭᱟᱜᱼᱟ᱾ ᱡᱟᱦᱟᱸ ᱵᱟ ᱯᱩᱭᱥᱟᱹᱢ ᱵᱷᱮᱡᱟᱧ ᱠᱟᱱᱟ, ᱤᱭᱟᱹ ᱠᱟᱹᱢᱤ ᱵᱟᱠᱷᱨᱟ, ᱥᱤᱭᱳᱜ ᱵᱟᱠᱷᱨᱟ, ᱢᱩᱞᱤᱭᱟᱹ ᱵᱟᱠᱷᱨᱟ ᱵᱟ? ᱭᱟ᱾ ᱟᱨ ᱤᱧ ᱴᱷᱮᱱ ᱫᱚ ᱚᱱᱟ 500 ᱴᱟᱠᱟ ᱨᱮ ᱛᱤᱱᱟᱹᱜ ᱤᱧ ᱪᱮᱫ ᱠᱚ ᱪᱤᱠᱟᱹᱭᱟ ᱚᱱᱟ 500 ᱴᱟᱠᱟ? ᱟᱢ ᱚᱱᱮ ᱵᱷᱚᱛᱟᱢ ᱧᱟᱢᱮᱫ ᱫᱚ, ᱤᱱᱟᱹ ᱴᱟᱠᱟ ᱠᱚᱛᱮ ᱜᱮ ᱛᱟᱦᱮᱸ ᱦᱟᱛᱟᱲᱚᱜ ᱯᱮ, ᱤᱧ ᱟᱛᱳ ᱠᱷᱚᱱᱟᱜ ᱯᱩᱭᱥᱟᱹᱧ ᱵᱷᱮᱡᱟ ᱟᱯᱮᱭᱟ᱾ ᱠᱷᱟᱹᱞᱤ ᱵᱟᱹᱦᱩ ᱠᱷᱟᱹᱞᱤ ᱫᱤᱱ ᱥᱟᱨᱟ ᱜᱮ ᱮᱜᱮᱨᱤᱧ ᱠᱟᱱᱟ ᱤᱧ᱾ ᱵᱟᱝᱟ, ᱤᱧ ᱦᱚᱸ ᱩᱱᱤ ᱜᱮ ᱡᱟᱦᱟᱸ ᱜᱮ ᱵᱷᱮᱡᱟᱧ ᱠᱟᱱᱟ ᱵᱟᱥ᱾ ᱱᱚᱜᱼᱚ ᱱᱚᱝᱠᱟ ᱟᱹᱵᱤᱱ ᱞᱮᱠᱟᱱ ᱦᱚᱲ ᱜᱮ ᱵᱟᱠᱚ ᱵᱩᱡᱷᱟᱹᱜ ᱠᱟᱱᱛᱮ ᱥᱟᱱᱛᱟᱲ ᱫᱚ ᱟᱹᱰᱤ ᱞᱟᱛᱟᱨ ᱨᱮ ᱢᱮᱱᱟᱜ ᱵᱚᱱᱟ, ᱵᱩᱡᱷᱟᱹᱣ ᱠᱮᱫᱟ? ᱤᱧ ᱪᱟᱞᱟᱣᱮᱱᱟ᱾ ᱚᱱᱟ ᱵᱮᱜᱽ ᱟᱞᱚᱢ ᱤᱫᱤ ᱛᱤᱧᱟ᱾ ᱪᱮᱫ ᱵᱮᱜᱽ? ᱵᱟᱹᱵᱩ, ᱟᱞᱚᱢ ᱪᱟᱞᱟᱜᱼᱟ ᱥᱮ᱾ ᱪᱟᱞᱟᱣᱮᱱ᱾ ᱟᱞᱚᱢ ᱪᱟᱞᱟᱜᱼᱟ᱾ ᱦᱮᱸ? ᱧᱮᱞᱮ ᱢᱮᱥᱮ ᱚᱠᱟ ᱞᱮᱠᱟᱭ ᱫᱟᱹᱲ ᱤᱫᱤ ᱠᱮᱭᱟ᱾ ᱚᱲᱟᱜ ᱨᱮ ᱠᱟᱹᱢᱤ ᱫᱚ ᱟᱸᱴᱚᱜ ᱠᱟᱱᱟ᱾ ᱳᱦᱳ, ᱱᱚᱣᱟ ᱡᱚᱸᱰᱨᱟ ᱪᱚᱴᱚ ᱨᱩᱣᱟᱹ ᱦᱚᱸ ᱦᱚᱲᱢᱚ ᱠᱷᱚᱱᱟᱜ ᱥᱟᱦᱟ ᱜᱮ ᱵᱟᱭ ᱥᱟᱦᱟᱜ ᱠᱟᱱᱟ᱾ ᱪᱮᱫ ᱛᱟᱨᱮ ᱠᱩᱥᱤ ᱠᱟᱣᱫᱤᱧᱟ ᱦᱟᱲᱟᱢ ᱦᱚᱲ᱾ ᱟᱨ ᱱᱩᱭ ᱦᱚᱯᱚᱱᱤᱧ ᱢᱟ ᱦᱚᱯᱚᱱᱤᱧ, ᱢᱤᱫ ᱥᱮᱨᱢᱟ ᱛᱟᱞᱟ ᱦᱩᱭᱱᱟ ᱵᱟᱦᱨᱮ ᱫᱤᱥᱚᱢ ᱨᱮ ᱢᱮᱱᱟᱭᱟ᱾ ᱢᱟᱱᱮ ᱵᱟᱝ ᱫᱚ ᱯᱷᱳᱱᱮᱫ, ᱵᱟᱝ ᱫᱚ ᱯᱩᱭᱥᱟᱹ ᱜᱮ ᱵᱷᱮᱡᱟᱭᱮᱫ, ᱵᱟᱝ ᱫᱚ ᱟᱡ ᱜᱮ ᱦᱤᱡᱩᱜ ᱠᱟᱱ᱾ ᱡᱟᱞᱟ ᱜᱮᱢ ᱵᱩᱡᱷᱟᱹᱣ ᱪᱟᱵᱟᱭᱟ᱾ ᱳᱦᱳ᱾ ᱮ ᱵᱟᱹᱦᱩ᱾ ᱦᱚᱸ ᱢᱟ᱾ ᱟᱸᱡᱚᱢ ᱞᱮᱵᱤᱱ ᱥᱮ᱾ ᱞᱟᱹᱭ ᱵᱤᱱ᱾ ᱮ ᱵᱟᱹᱦᱩ, ᱜᱟᱢᱪᱷᱟ ᱜᱚᱜ ᱟᱛᱮ ᱚᱠᱟ ᱛᱮᱵᱤᱱ ᱪᱟᱞᱟᱜ ᱠᱟᱱᱟ? ᱠᱟᱹᱢᱤ ᱞᱤᱧ ᱪᱟᱞᱟᱜ ᱠᱟᱱᱟ᱾ ᱠᱟᱹᱢᱤ ᱵᱤᱱ ᱪᱟᱞᱟᱜ ᱠᱟᱱᱟ? ᱦᱳᱭ᱾ ᱚᱠᱟᱨᱮ ᱵᱟᱹᱦᱩ, ᱪᱮᱫ ᱠᱟᱹᱢᱤ? ᱫᱤᱠᱩ ᱵᱟᱡᱟᱨ ᱞᱤᱧ ᱪᱟᱞᱟᱜ ᱠᱟᱱᱟ ᱠᱟᱹᱢᱤ᱾ ᱫᱤᱠᱩ ᱵᱟᱡᱟᱨ? ᱦᱳᱭ᱾ ᱮ ᱵᱟᱹᱦᱩ, ᱟᱞᱚᱵᱤᱱ ᱪᱟᱞᱟᱜᱼᱟ᱾ ᱮ ᱵᱟ, ᱵᱟᱢ ᱪᱟᱞᱟᱜ ᱛᱮᱫᱚ ᱪᱮᱫ ᱮᱢ ᱡᱚᱢᱟ? ᱚᱲᱟᱜ ᱨᱮ ᱪᱮᱫ ᱦᱚᱸ ᱵᱟᱹᱱᱩᱜ ᱠᱟᱜ᱾ ᱟᱨ ᱟᱹᱵᱤᱱ ᱢᱟᱵᱤᱱ ᱨᱩᱣᱟᱹᱜ ᱠᱟᱱᱟ, ᱨᱟᱱ ᱠᱚ ᱪᱮᱫ ᱛᱮ ᱟᱹᱜᱩ ᱦᱩᱭᱩᱜᱼᱟ? ᱮ ᱵᱟᱹᱦᱩ ᱭᱳ, ᱧᱮᱞ ᱵᱤᱱ, ᱠᱟᱛᱷᱟ ᱢᱟᱞᱤᱧ ᱵᱩᱡᱷᱟᱹᱣᱮᱫ ᱜᱮᱭᱟ, ᱦᱚᱯᱚᱱ ᱢᱮ ᱢᱟ ᱥᱮᱱ ᱟᱠᱟᱱᱟᱭ ᱡᱮ ᱱᱤᱛ ᱫᱷᱟᱹᱵᱤᱡ ᱦᱚᱸ ᱫᱮᱠᱷᱟ ᱵᱟᱹᱱᱩᱜ ᱛᱟᱭᱟ, ᱯᱩᱭᱥᱟᱹ ᱦᱚᱸ ᱵᱟᱭ ᱵᱷᱮᱡᱟᱭ ᱥᱮ ᱯᱷᱳᱱ ᱯᱷᱟᱱ ᱦᱚᱸ ᱵᱟᱹᱱᱩᱜ ᱛᱟᱭᱟ᱾ ᱚᱱᱟ ᱢᱟᱞᱤᱧ ᱵᱩᱡᱷᱟᱹᱣᱮᱫ ᱜᱮᱭᱟ, ᱟᱫᱚ ᱩᱱᱫᱤᱱ ᱠᱷᱚᱱᱟᱜ ᱢᱟ ᱤᱧ ᱢᱟᱠᱚ ᱨᱚᱲᱤᱧ ᱠᱟᱱ ᱜᱮᱭᱟ, ᱟᱢ ᱵᱟᱵᱟ ᱛᱟᱠᱚ, ᱟᱢ ᱟᱭᱳ ᱛᱟᱠᱚ ᱠᱚ ᱨᱚᱲᱤᱧ ᱠᱟᱱᱟ, ᱟᱨᱦᱚᱸ ᱟᱹᱛᱩ ᱴᱚᱞᱟ ᱨᱮᱠᱚ ᱨᱚᱲᱤᱧ ᱠᱟᱱᱟ, ᱟᱹᱵᱤᱱ ᱨᱮᱱ ᱢᱟ ᱜᱤᱫᱽᱨᱟᱹ ᱦᱚᱸ ᱵᱟᱹᱱᱩᱜ ᱠᱚᱣᱟ᱾ ᱟᱨᱦᱚᱸ ᱡᱩᱫᱤ ᱜᱤᱫᱽᱨᱟᱹ ᱵᱟᱝ ᱛᱟᱦᱮᱱ ᱛᱩᱞᱩᱡ ᱱᱚᱝᱠᱟ ᱡᱩᱫᱤ ᱫᱤᱠᱩ ᱚᱲᱟᱜ ᱠᱟᱹᱢᱤ ᱵᱤᱱ, ᱫᱤᱠᱩ ᱵᱟᱡᱟᱨ ᱵᱤᱱ ᱪᱟᱞᱟᱜᱼᱟ ᱢᱮᱱᱠᱷᱟᱱ, ᱛᱟᱹᱦᱩ ᱠᱚ ᱨᱚᱲᱤᱧᱟ, ᱟᱞᱚᱵᱤᱱ ᱪᱟᱞᱟᱜᱼᱟ ᱵᱟᱝᱠᱷᱟᱱ᱾ ᱮ ᱵᱟ, ᱟᱫᱚ ᱡᱮ ᱠᱟᱹᱢᱤ ᱦᱚᱸ ᱵᱟᱢ ᱪᱟᱞᱟᱜᱼᱟ, ᱡᱩᱫᱤ ᱪᱮᱫ ᱵᱚᱱ ᱪᱤᱠᱟᱹᱭᱟ? ᱚᱲᱟᱜ ᱨᱮᱢᱟ ᱡᱚᱢᱟᱜ ᱵᱟᱹᱱᱩᱜ ᱠᱟᱜᱼᱟ᱾ ᱮ ᱵᱟᱹᱦᱩ, ᱚᱱᱟ ᱢᱟᱧ ᱵᱩᱡᱷᱟᱹᱣᱮᱫ ᱜᱮᱭᱟ, ᱟᱞᱚᱵᱤᱱ ᱪᱟᱞᱟᱜᱼᱟ, ᱤᱧ ᱢᱟᱱᱟᱭᱮᱫ ᱵᱤᱱᱟ᱾ ᱮ ᱵᱟ, ᱥᱮᱱᱚᱜ ᱜᱮᱭᱟᱞᱤᱧ᱾ ᱮ ᱵᱟᱹᱦᱩ, ᱞᱤᱧ ᱢᱟᱱᱟᱭᱮᱫ ᱵᱤᱱ ᱫᱚ, ᱟᱸᱡᱚᱢ ᱵᱤᱱ ᱠᱟᱛᱷᱟ᱾ ᱮ ᱵᱟ, ᱵᱟᱝᱟ, ᱞᱤᱧ ᱥᱮᱱᱚᱜ ᱜᱮᱭᱟ, ᱯᱩᱭᱥᱟᱹ ᱠᱚ ᱢᱤᱫ ᱫᱷᱟᱣ ᱢᱮᱱᱟᱜ ᱜᱮ ᱛᱟᱹᱞᱤᱧᱟ, ᱯᱩᱭᱥᱟᱹ ᱠᱚ ᱵᱟᱠᱚ ᱮᱢ ᱟᱠᱟᱫ ᱞᱤᱧᱟ᱾ ᱛᱮᱦᱮᱧ ᱞᱤᱧ ᱪᱟᱞᱟᱜ ᱟᱹᱜᱩ ᱛᱚᱨᱟᱭᱟᱞᱤᱧ᱾ ᱛᱤᱱᱟᱹᱜ ᱫᱤᱱ ᱜᱟᱱ ᱟᱫᱚ ᱵᱤᱱ ᱠᱟᱹᱢᱤ ᱡᱟᱣᱨᱟ ᱟᱠᱟᱫ? ᱦᱚᱸ, ᱢᱤᱫ ᱦᱟᱯᱛᱟ ᱜᱟᱱ ᱦᱩᱭᱮᱱ ᱜᱮᱭᱟ, ᱠᱟᱹᱢᱤ ᱟᱠᱟᱫ ᱞᱤᱧ, ᱯᱩᱭᱥᱟᱹ ᱵᱟᱠᱚ ᱮᱢ ᱟᱠᱟᱫ ᱞᱤᱧᱟ᱾ ᱟᱹᱵᱤᱱ ᱥᱟᱞᱟᱜ ᱟᱨ ᱚᱠᱚᱭ ᱠᱚ ᱪᱟᱞᱟᱜ ᱠᱟᱱᱟ ᱥᱮ ᱟᱹᱵᱤᱱ ᱮᱠᱞᱟ ᱜᱮᱵᱤᱱ ᱪᱟᱞᱟᱜ ᱠᱟᱱᱟ? ᱵᱟᱝᱟ, ᱩᱱᱤ ᱪᱮᱛᱟᱱ ᱴᱚᱞᱟ ᱫᱟᱹᱭ ᱠᱚᱭ ᱥᱮᱱᱚᱜ ᱠᱟᱱᱟ᱾ ᱪᱮᱛᱟᱱ ᱴᱚᱞᱟ ᱫᱟᱹᱭ ᱠᱚ ᱪᱟᱞᱟᱜ ᱠᱟᱱᱟ? ᱦᱳᱭ᱾ ᱦᱚᱸ, ᱦᱚᱸ, ᱴᱷᱤᱠ ᱜᱮᱭᱟ ᱢᱟ᱾ ᱦᱳᱭ, ᱪᱟᱞᱟᱣ ᱮᱱᱟᱞᱤᱧ᱾ ᱮ ᱵᱟᱹᱦᱩ, ᱚᱠᱟᱛᱮᱢ ᱪᱟᱞᱟᱜ ᱠᱟᱱᱟ? ᱮᱭᱳ, ᱠᱟᱹᱢᱤ ᱪᱟᱞᱟᱜ ᱠᱟᱱ ᱫᱚ᱾ ᱛᱮᱦᱮᱧ ᱫᱚ ᱟᱞᱚᱢ ᱪᱟᱞᱟᱜᱼᱟ᱾ ᱪᱮᱫᱟᱜ ᱵᱟᱹᱧ ᱪᱟᱞᱟᱜᱼᱟ? ᱱᱚᱜᱼᱚ ᱱᱚᱝᱠᱟ ᱨᱩᱣᱟᱹ ᱤᱧ ᱵᱩᱡᱷᱟᱹᱣᱮᱜᱼᱟ, ᱟᱨ ᱩᱱᱠᱤᱱ ᱜᱤᱫᱽᱨᱟᱹ ᱦᱚᱸᱠᱤᱱ ᱨᱩᱣᱟᱹᱜ ᱠᱟᱱᱟ, ᱟᱨ ᱨᱟᱱ ᱠᱚᱜᱮᱢ ᱟᱹᱜᱩᱣᱟᱞᱤᱧᱟ ᱩᱛᱠᱟᱹᱱ᱾ ᱨᱟᱱ ᱫᱚ ᱟᱫᱚ ᱤᱭᱟᱹ, ᱨᱟᱱ ᱫᱚ ᱪᱮᱫ ᱛᱤᱧ ᱟᱹᱜᱩᱣᱟᱵᱤᱱᱟ ᱢᱟᱥᱮ? ᱥᱚᱯᱛᱟᱦᱚ ᱞᱤᱧ ᱠᱟᱹᱢᱤ ᱟᱠᱟᱫ, ᱯᱩᱭᱥᱟᱹ ᱢᱟ ᱵᱟᱹᱧ ᱟᱹᱜᱩ ᱟᱠᱟᱫ ᱫᱚ᱾ ᱦᱚᱯᱚᱱᱤᱧ ᱜᱮ ᱯᱷᱳᱱ ᱟᱭ ᱵᱤᱱ ᱵᱟᱝᱠᱷᱟᱱ, ᱯᱩᱭᱥᱟᱹ ᱦᱚᱯᱚᱱᱤᱧᱟᱜ ᱠᱟᱛᱷᱟ ᱤᱧ ᱟᱞᱚᱵᱤᱱ ᱨᱟᱹᱜᱤ ᱦᱚᱪᱚᱧᱟ, ᱤᱧ ᱵᱟᱠᱷᱟᱱ ᱟᱹᱵᱤᱱ ᱜᱮ ᱱᱟᱜ ᱤᱧ ᱡᱷᱟᱲᱟᱣ ᱟᱹᱵᱤᱱᱟ ᱱᱟᱜ ᱦᱚᱯᱚᱱᱤᱧᱟᱜ ᱠᱷᱚᱱᱟᱜ᱾ ᱟᱫᱚ ᱪᱮᱫ ᱞᱮᱠᱟᱛᱮ ᱨᱟᱱ ᱢᱩᱨᱜᱟᱹᱱ ᱞᱟᱹᱭ ᱟᱯᱮ? ᱪᱮᱫ ᱞᱮᱠᱟᱛᱮ? ᱩᱱᱤ ᱢᱟ ᱢᱤᱫ ᱥᱮᱨᱢᱟ ᱛᱟᱨᱟ ᱦᱩᱭᱩᱜ ᱠᱟᱱᱟ, ᱵᱟᱨ ᱥᱮᱨᱢᱟ ᱦᱩᱭᱩᱜ ᱠᱟᱱᱟ, ᱵᱟᱝ ᱫᱚᱭ ᱯᱷᱳᱱᱮᱜᱼᱟ, ᱵᱟᱝ ᱫᱚ ᱯᱩᱭᱥᱟᱹᱭ ᱵᱷᱮᱡᱟᱭᱮᱜᱼᱟ ᱠᱚ ᱡᱟᱦᱟᱸᱭ ᱴᱷᱮᱱ ᱛᱟᱱᱟᱜ ᱨᱮᱦᱚᱸ᱾ ᱟᱫᱚ ᱤᱧ ᱫᱚ ᱪᱮᱫ ᱛᱤᱧ ᱪᱟᱞᱟᱜᱼᱟ? ᱨᱩᱣᱟᱹ ᱠᱚ ᱡᱟᱹᱥᱛᱤ ᱞᱮᱱᱠᱷᱟᱱ ᱚᱠᱚᱭ ᱱᱟᱜ ᱧᱮᱞ ᱞᱮᱭᱟ ᱟᱞᱮ ᱫᱚ? ᱚᱠᱚᱭ, ᱤᱭᱟᱹ, ᱟᱹᱭᱩᱵ ᱛᱮᱫᱚ ᱱᱟᱜ ᱵᱟᱯᱮ ᱪᱤᱠᱟᱹ ᱜᱚᱫᱚᱜᱼᱟ? ᱟᱨ ᱮᱠᱞᱟ ᱜᱮᱢ ᱪᱟᱞᱟᱜ ᱠᱟᱱᱟ ᱥᱮ ᱟᱨ ᱚᱠᱚᱭ ᱠᱚᱠᱚ ᱪᱟᱞᱟᱜ ᱠᱟᱱᱟ? ᱮᱠᱞᱟ ᱫᱚ ᱵᱟᱹᱧ ᱪᱟᱞᱟᱜ ᱠᱟᱱᱟ, ᱦᱟᱹᱱᱤ ᱞᱟᱛᱟᱨ ᱴᱚᱞᱟ ᱨᱤᱱᱤᱡ ᱮᱛᱟᱧ ᱮᱨᱟᱭ ᱪᱟᱞᱟᱜ ᱠᱟᱱᱟ, ᱩᱱᱤ ᱛᱮᱞᱤᱧ ᱞᱤᱧ ᱪᱟᱞᱟᱜ ᱠᱟᱱᱟ᱾ ᱩᱱᱤ ᱦᱚᱸ ᱟᱡ ᱡᱟᱶᱟᱭ ᱪᱟᱞᱟᱣ ᱟᱠᱟᱱ ᱫᱚ, ᱩᱱᱤ ᱨᱤᱞᱤᱧ ᱠᱚᱲᱟ ᱦᱚᱸ ᱵᱟᱨᱦᱮ ᱵᱟᱹᱜᱤ ᱦᱚᱴᱚ ᱟᱠᱟᱫᱮ ᱫᱚ᱾ ᱟᱫᱚ ᱪᱮᱫ? ᱢᱟ ᱛᱟᱦᱚᱞᱮ ᱠᱷᱟᱱ᱾ ᱦᱳᱭ, ᱤᱱᱠᱟᱹ ᱜᱮ ᱛᱟᱦᱮᱱ ᱛᱟᱵᱚᱱᱟ᱾ ᱫᱟᱠᱟᱧ ᱦᱟᱹᱨᱩᱵ ᱦᱚᱴᱚ ᱠᱟᱜᱼᱟ, ᱞᱩ ᱠᱟᱛᱮ ᱞᱚᱞᱚ ᱫᱟᱠᱟ, ᱚᱱᱟ ᱜᱮ ᱱᱟᱜ ᱡᱚᱢ ᱯᱮ᱾ ᱦᱮᱸ, ᱴᱷᱤᱠ᱾ ᱩᱱᱠᱤᱱ ᱦᱚᱸ ᱮᱢᱟᱭ ᱠᱤᱱ ᱢᱮᱱᱟᱜ᱾ ᱦᱮᱸ, ᱴᱷᱤᱠ᱾ ᱦᱳᱭ, ᱛᱚᱵᱮ ᱢᱟᱧ ᱪᱟᱞᱟᱣ ᱞᱮᱱ ᱜᱮ᱾ ᱦᱮᱸ᱾ ᱫᱟᱹᱭ, ᱦᱟᱯᱮ ᱥᱮ ᱱᱟ ᱛᱤᱸᱜᱩ ᱞᱮᱱ ᱢᱮ᱾ ᱚᱱᱟ ᱪᱮᱫ? ᱤᱧ ᱩᱱᱤ, ᱤᱱᱟ ᱢᱤᱥᱛᱨᱤ ᱢᱟ ᱵᱟᱭ ᱞᱟᱹᱭ ᱠᱟᱜ ᱞᱟᱝᱟ ᱜᱟᱯᱟ ᱠᱟᱹᱢᱤ ᱠᱟᱛᱷᱟ, ᱛᱮᱦᱮᱧ ᱠᱟᱹᱢᱤ ᱠᱟᱛᱷᱟ ᱢᱟ᱾ ᱦᱚᱞᱟ ᱢᱟ ᱵᱟᱭ ᱞᱟᱹᱭ ᱠᱟᱜ ᱞᱟᱝᱟ᱾ ᱛᱮᱦᱮᱧ ᱫᱚᱞᱟᱝ ᱨᱩᱣᱟᱹᱲᱚᱜᱼᱟ ᱥᱮ ᱪᱮᱫ? ᱤᱱᱟ ᱵᱟᱞᱟ ᱨᱩᱣᱟᱹᱲᱚᱜᱼᱟ, ᱩᱱᱤ ᱢᱤᱥᱛᱨᱤ ᱠᱚᱲᱟ ᱴᱷᱮᱱ ᱵᱷᱚᱨᱥᱟ ᱢᱮᱱᱟᱜ ᱛᱤᱧᱟᱹ, ᱤᱧ ᱡᱟᱦᱟᱸ ᱞᱮᱠᱟ ᱨᱮᱜᱮ ᱠᱟᱹᱢᱤ ᱧᱟᱢ ᱟᱞᱟᱝᱟ᱾ ᱧᱟᱢ ᱟᱞᱟᱝᱟᱭ ᱛᱚ? ᱮᱱᱟ ᱦᱳᱭ, ᱮᱱᱟ ᱟᱸᱡᱚᱢ ᱢᱮ, ᱟᱞᱟᱝ ᱡᱩᱫᱤ ᱫᱤᱱ ᱦᱤᱞᱳᱜ ᱠᱟᱹᱢᱤ ᱧᱟᱢ ᱞᱟᱹᱜᱤᱫ ᱠᱷᱟᱱ ᱫᱚ, ᱮᱱᱟ ᱩᱱᱤ ᱫᱤᱠᱩ ᱠᱚᱲᱟ ᱫᱚ ᱡᱟᱦᱟᱸ ᱛᱤᱨᱮ ᱨᱤᱯᱤᱴ ᱟᱭ ᱢᱮ᱾ ᱤᱱᱟ ᱵᱟᱝ ᱠᱟᱱᱟ, ᱤᱧ ᱫᱚ ᱚᱱᱠᱟᱱᱤᱡ ᱫᱚᱧ ᱵᱟᱝ ᱠᱟᱱᱟ᱾ ᱮᱱᱟ ᱪᱮᱫ ᱮᱢ ᱪᱤᱠᱟᱹᱭᱟ ᱞᱟᱹᱭ ᱢᱮ ᱢᱟᱥᱮ? ᱟᱞᱟᱝ ᱢᱟ ᱟᱵᱚᱣᱟᱜ ᱚᱲᱟᱜ ᱨᱮ ᱥᱚᱝᱥᱟᱨ ᱢᱟ ᱟᱞᱟᱝ ᱵᱚᱦᱚᱜ ᱪᱮᱛᱟᱱ ᱨᱮ, ᱟᱨ ᱫᱤᱠᱩ ᱠᱚᱲᱟ ᱡᱩᱫᱤ ᱤᱱᱠᱟᱹ ᱵᱟᱢ ᱨᱤᱯᱤᱴ ᱵᱟᱲᱟ ᱟᱭ ᱠᱷᱟᱱ ᱠᱟᱹᱢᱤ ᱪᱤᱠᱟᱹ ᱛᱮᱞᱟᱝ ᱧᱟᱢᱟ ᱞᱟᱹᱭ ᱢᱮ ᱢᱟᱥᱮ? ᱦᱳᱭ, ᱩᱱᱟᱹᱜ ᱩᱱᱠᱤᱱ ᱢᱟᱠᱤᱱ ᱥᱮᱱ ᱠᱟᱱᱟ, ᱥᱮᱱ ᱯᱷᱟᱨᱟᱠ ᱠᱟᱱᱟ ᱠᱤᱱ᱾ ᱟᱫᱚ? ᱥᱚᱝᱥᱟᱨ ᱢᱟ ᱡᱚᱛᱚ ᱟᱞᱟᱝᱟᱜ, ᱚᱲᱟᱜ ᱨᱮᱦᱚᱸ ᱠᱚ ᱨᱩᱣᱟᱹ ᱦᱟᱹᱥᱩᱜ ᱠᱟᱱᱟ᱾ ᱟᱞᱟᱝ ᱫᱤᱱ ᱦᱤᱞᱳᱜ ᱠᱟᱹᱢᱤ ᱧᱟᱢ ᱞᱟᱹᱜᱤᱫ ᱠᱷᱟᱱ ᱫᱚ ᱚᱱᱟ ᱪᱤᱠᱟᱹ ᱦᱩᱭ ᱟᱞᱟᱝᱟ, ᱵᱩᱡᱷᱟᱹᱣ ᱠᱮᱫ? ᱛᱟᱦᱞᱮ᱾ ᱪᱚᱞᱚ ᱞᱟᱝ᱾ ᱛᱟᱦᱞᱮ ᱞᱟᱝ ᱨᱤᱯᱤᱴ ᱟᱭᱟ᱾ ᱟᱡᱚ, ᱟᱡ ᱫᱚ ᱰᱮᱨᱤ ᱦᱩᱭ ᱠᱟᱱᱟ ᱡᱮ? ᱚᱲᱟᱜ ᱠᱚᱨᱮ ᱠᱟᱹᱢᱤ ᱛᱟᱦᱮᱸ ᱠᱟᱱ ᱛᱤᱧᱟ, ᱚᱱᱟ ᱠᱷᱟᱹᱛᱤᱨ ᱴᱤᱠᱮ ᱰᱮᱨᱤ ᱦᱩᱭ ᱠᱟᱱᱟ᱾ ଡେରି ହେଇଗଲା ଯେ, କାମ ତ ସରି ଆସିଲା, ଆଉ କାମ ଆଉ କେତେ ଦିନ ମିଳିବ? ଆଉ ବେଶୀ ନାହିଁ, ଆଉ 2 ସପ୍ତାହ ଖଣ୍ଡେ ମିଳିବ, ଆଉ କାମ ତ ଆଉ ସେଠି ନାହିଁ। ᱵᱟᱝᱟ, ᱵᱟᱝᱟ, ᱚᱱᱠᱟ ᱟᱞᱚᱢ ᱞᱟᱹᱭᱟ, ᱟᱢᱟᱜ ᱡᱟᱸᱜᱟ ᱞᱤᱧ ᱡᱚᱴᱮᱫ᱾ ᱟᱨᱮ ᱵᱷᱟᱩᱡᱚ, ᱟᱨᱮ ᱵᱷᱟᱩᱡᱚ, ᱥᱮ ᱠᱟᱛᱷᱟ ᱱᱟᱹᱭ ᱡᱮ᱾ ᱠᱟᱹᱢᱤ ᱧᱟᱢ ᱟᱹᱞᱤᱧ ᱢᱮ, ᱟᱹᱞᱤᱧ ᱫᱚ ᱡᱟᱦᱟᱸ ᱞᱮᱠᱟ ᱢᱤᱥᱛᱨᱤ ᱵᱟᱹᱵᱩ, ᱟᱢ ᱪᱮᱫ ᱮᱢ ᱞᱟᱹᱭᱟ, ᱟᱹᱞᱤᱧ ᱚᱱᱟ ᱜᱮᱞᱤᱧ ᱟᱸᱡᱚᱢᱟ, ᱮᱱ ᱨᱮᱦᱚᱸ ᱟᱹᱞᱤᱧ ᱫᱚ ᱫᱤᱱ ᱦᱤᱞᱳᱜ ᱠᱟᱹᱢᱤ ᱛᱟᱹᱞᱤᱧ ᱫᱚᱨᱠᱟᱨ᱾ ଏ ଭାଉଜ, ସେ କଥା ନାହିଁ, ଟିକେ ଶୁଣ। ଶୁଣ ଭାଉଜ, ତୁମେ ସେମିତି କହିଲେ ଆଉ କେଡ଼େ ହବ? ଦେଖ, କାମ ତ ସେଠି ଯୋଉଠି ହଉଥିଲା, ସେଠି ତ ସରିଯାଇଛି। ଆଉ କେଠି ନହେଲେ ଦେଖିବା ଆଉ। ହଁ, ଦେଖିଦିଅ, ଦେଖିଦିଅ, ଆମର କାମ ନିହାତି ଦରକାର। ତମେ ତ ସବୁଦିନ ଆସୁଛ, ଆମ କଥା ଜାଣିଛ। ଶୁଣ ଭାଉଜ, ତମେ ତ ସବୁଦିନ କାମ କରୁଛ, ଆମ କଥା ତ ଜାଣିଛ। ଆଉ ଦେଖିବା କୋଉଠି କିସ ଆଉ ନୂଆ କାମ ଗୋଟେ ଧରିବା ନା କଣ? ହଉ ଭାଉଜ, ତୁମେ ଏମିତି ଡେଲି ଆସୁଛ ଆଉ ଆମେ ତୁମ ପାଇଁ। ଆଉ ଶୁଣ, କାମ ଯଦି ଦେଖିବା, ଟିକେ ରାତି ଭିତରେ ରହିତେ ହୁଏ ସେଠି। ଆମେ ᱟᱹᱞᱤᱧ ᱛᱟᱦᱮᱱᱟ ᱯᱚᱪᱷᱮ ᱦᱮᱞᱮ ᱵᱤ ᱟᱹᱞᱤᱧ ଆମେ ରହିବା, ରହିବା, ରାତିରେ ରହିବା। ରହିବ? 9ଟା 10ଟା ପର୍ଯ୍ୟନ୍ତ ରହିବା। କେନେ ନା ସେଟା ସରକାରୀ କାମ, ରାତି ଦିନ କାମ ନ କଲେ ସେଠି ଆଉ ଇଏ ମାନେ ଆଉ ସେମାନେ କାମ କରତେ ଦେବେନି। ᱟᱹᱞᱤᱧ ᱞᱤᱧ ᱛᱟᱦᱮᱱᱟ ᱯᱚᱪᱷᱮ ᱦᱮᱞᱮ ᱵᱤ ᱞᱤᱧ ᱠᱟᱹᱢᱤ ᱜᱮᱭᱟ᱾ ହଉ, ଯାହା ବି ହଉ, ଆସ, ଆଜି ଗାଡ଼ିରେ ବସ, ଚାଲ, ମୁଁ ନେଇଯାଉଛି। ଆଜି କାମ କରିବ ହେଲା, ତାପରେ ଯଦି କାମ ସରିଲା ଯଦି ଦେଖିବା, କାଲି ଫୋନ ମାରିଦେବି, ତୁମେ ଚାଲି ଆସିବ ଘରକୁ, ହେଁ? ହଁ। ଭାଉଜ, ବସ, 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 ସେଥିରେ ଚିନ୍ତା କରନି, ଆମେ ଅଛୁ ହେଲା। ଭାଉଜ, ଡାକିକି ବସ। ହେଲା ନା ଭାଉଜ? ହଉ। ᱦᱮᱡ ᱮᱱᱟ ᱵᱟ? ᱮᱱᱟ ᱦᱳᱭ᱾ ᱦᱟᱯᱮ ᱱᱟ, ᱩᱱᱟᱹᱜ ᱡᱷᱟᱹᱞ ᱠᱷᱚᱱᱤᱧ ᱦᱮᱡ ᱮᱱᱟ, ᱟᱹᱰᱤ ᱞᱟᱸᱜᱟ ᱜᱤᱧ ᱵᱩᱡᱷᱟᱹᱣ ᱠᱮᱜᱼᱟ ᱵᱟᱲᱟ᱾ ᱟᱨ ᱯᱩᱱ ᱪᱟᱸᱫᱚ ᱜᱮ ᱱᱟ ᱢᱮᱱᱟᱜ ᱫᱚ᱾ ᱮᱱᱟ ᱦᱳᱭ, ᱮᱱᱟ ᱥᱟᱠᱟᱢ ᱛᱩᱫ ᱠᱚ ᱞᱟᱹᱭᱟᱫ ᱢᱮ ᱛᱟᱦᱮᱱ᱾ ᱮᱱᱟ ᱦᱳᱭ ᱱᱟ, ᱤᱧ ᱫᱚᱧ ᱛᱩᱫ ᱦᱩᱭ ᱠᱟᱜᱼᱟ, ᱟᱢ ᱫᱚᱢ ᱛᱩᱫ ᱠᱟᱜᱼᱟ ᱥᱮ ᱵᱟᱝ? ᱮᱱᱟ ᱤᱧ ᱛᱩᱫ ᱠᱟᱜᱼᱟ, ᱮᱱᱟ ᱤᱧ ᱢᱟ ᱟᱹᱰᱤ ᱞᱟᱸᱜᱟᱧ ᱵᱩᱡᱷᱟᱹᱣ ᱫᱚ, ᱟᱨ 2 ᱪᱟᱸᱫᱚ ᱜᱮ ᱤᱧ ᱢᱟ ᱢᱮᱱᱟᱜ ᱛᱤᱧᱟ, ᱵᱟᱲᱟᱭ ᱠᱮᱜᱼᱟᱢ᱾ ᱩᱱᱤ ᱫᱤᱠᱩᱧ ᱢᱮᱛᱟᱭᱟ, ᱵᱟᱠᱷᱟᱱ ᱫᱚ ᱤᱧ ᱫᱚ ᱜᱟᱯᱟ ᱠᱷᱚᱱ ᱫᱚᱧ ᱵᱚᱱᱫᱚᱜᱼᱟ᱾ ᱠᱚᱥᱴᱚ ᱢᱚᱥᱴᱚ ᱟᱨ 1 ᱪᱟᱸᱫᱚ ᱜᱟᱱᱤᱧ ᱥᱮᱱᱚᱜᱼᱟ, ᱟᱫᱚ ᱵᱟᱹᱧ ᱥᱮᱱᱚᱜᱼᱟ, ᱤᱧ ᱵᱚᱱᱫᱚᱜᱼᱟ᱾ ᱮᱱᱟ ᱤᱧ ᱫᱚ ᱜᱟᱯᱟ ᱠᱷᱚᱱ ᱜᱤᱧ ᱵᱚᱱᱫᱚᱜᱼᱟ᱾ ᱤᱱᱟ ᱟᱢ ᱫᱚ ᱥᱤᱸᱫᱩᱨ ᱫᱚ ᱵᱟᱢ ᱤᱬᱤᱡ ᱟᱠᱟᱜᱼᱟ ᱵᱟ? ᱮᱱᱟ᱾ ᱤᱬᱤᱡ ᱟᱠᱟᱜᱼᱟᱢ, ᱦᱳᱭ ᱛᱟᱦᱞᱮ ᱪᱚᱞᱚ ᱡᱟᱦᱟᱸᱭᱮᱱ ᱜᱮ᱾ ᱵᱟᱹᱜᱤᱢ ᱩᱭᱦᱟᱹᱨᱟᱜ ᱛᱤᱧ᱾ ᱞᱟᱹᱭ ᱢᱮᱥᱮ᱾ ᱵᱟᱭ ᱢᱟᱞᱟᱝᱟ ᱡᱩᱫᱤ ᱚᱱᱟ ᱮᱰᱵᱮᱥᱴᱟᱨ ᱪᱷᱟᱲᱟᱣ ᱟᱹᱜᱩᱭ ᱛᱟᱭᱟ᱾ ᱟᱸᱡᱚᱢ ᱢᱮ, ᱯᱮᱭᱟ 15 ᱛᱟᱹᱨᱤᱠᱷ ᱦᱤᱡᱩᱜᱼᱟ ᱞᱟᱹᱭ ᱞᱮᱫᱼᱟ ᱵᱟᱲᱟ᱾ 15 ᱛᱟᱹᱨᱤᱠᱷ ᱡᱩᱫᱤ ᱵᱟᱭ ᱦᱤᱡᱩᱜᱼᱟ, ᱤᱧ ᱟᱹᱰᱤ ᱵᱟᱝ ᱴᱷᱤᱠ ᱤᱧ ᱮᱢᱟᱭ ᱞᱟᱹᱜᱤᱫ ᱱᱟᱜ ᱵᱟᱲᱟ᱾ ᱟᱫᱚ ᱱᱚᱜᱼᱚ ᱱᱚᱝᱠᱟ ᱵᱟᱦᱨᱮ ᱠᱟᱹᱢᱤ ᱠᱚ ᱥᱮᱱ ᱠᱟᱛᱮ ᱦᱤᱡᱩᱜ ᱢᱮ ᱱᱚᱛᱮ, ᱜᱟᱛᱮ ᱦᱚᱸ ᱢᱮᱛᱟᱭᱟ ᱦᱟᱺᱰᱤ ᱠᱟᱹᱴᱤᱡ ᱠᱤᱨᱤᱧ ᱟᱹᱧ ᱢᱮ᱾ ᱩᱱᱤ ᱦᱚᱸ ᱵᱟᱢ ᱠᱤᱨᱤᱧᱟ ᱛᱚ ᱵᱟᱭ ᱜᱟᱱᱚᱜᱼᱟ᱾ ᱟᱨ ᱦᱟᱱᱛᱮ ᱮᱨᱟ ᱩᱨᱩ ᱪᱮᱫ ᱮᱢ ᱮᱢᱟᱭᱟ ᱢᱟ? ᱟᱹᱰᱤ, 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 ᱟᱹᱰᱤ ᱠᱚ ᱫᱷᱟᱞᱟ ᱞᱟᱹᱜᱤᱫ ᱦᱟᱸᱜ ᱡᱟᱦᱟᱸᱧ ᱵᱷᱟᱹᱵᱤ ᱵᱟᱲᱟ ᱠᱟᱜᱼᱟ᱾ ᱡᱟᱦᱟᱱᱟᱜ ᱜᱮ ᱢᱮᱱ ᱡᱟᱦᱟᱸ ᱞᱮᱠᱟ ᱨᱮ ᱩᱱᱤ ᱠᱚᱱᱴᱟᱠᱴ ᱥᱮᱱ ᱞᱮᱱᱟ ᱥᱮ? ᱩᱱᱤ ᱠᱚᱭ ᱦᱩᱭᱩᱜᱼᱟ᱾ ᱩᱱᱤ ᱦᱮᱡ ᱠᱟᱛᱮ ᱦᱤᱡᱩᱜ ᱢᱟ, ᱚᱠᱟ ᱞᱮᱠᱟᱧ ᱠᱚᱭᱟ, ᱚᱱᱟ ᱤᱧᱟᱹᱜ ᱫᱟᱭᱤᱛᱛᱚ ᱵᱟᱝ ᱠᱟᱱᱟ᱾ ᱟᱹᱰᱤ ᱨᱟᱹᱜᱤᱧ ᱵᱩᱡᱷᱟᱹᱣᱮᱫᱼᱟ ᱡᱟᱦᱟᱱᱟᱜ ᱫᱚ᱾ ᱨᱟᱹᱜᱤ ᱪᱮᱫ ᱦᱚᱸ, ᱴᱷᱤᱠ ᱜᱮᱭᱟ᱾ ᱮ ᱜᱚ, ᱚᱠᱟᱛᱮᱢ ᱪᱟᱞᱟᱜ? ᱚᱠᱟᱛᱮᱧ ᱪᱟᱞᱟᱜ ᱠᱟᱱᱟ, ᱵᱟᱢ ᱵᱮᱸᱜᱮᱫ ᱴᱷᱤᱠᱟᱹᱧ ᱠᱟᱱᱟ? ᱴᱤᱯᱤᱱ ᱥᱟᱵ ᱟᱛᱮ ᱫᱚ ᱚᱠᱟ ᱛᱮᱠᱚ ᱪᱟᱞᱟᱜᱼᱟ? ᱵᱟᱡᱟᱨ ᱠᱟᱹᱢᱤᱧ ᱪᱟᱞᱟᱜ ᱠᱟᱱᱟ᱾ ᱦᱳᱭ, ᱤᱧ ᱦᱚᱸᱧ ᱪᱟᱞᱟᱜ ᱠᱟᱱᱟ ᱵᱟᱡᱟᱨ ᱠᱟᱹᱢᱤ᱾ ᱮ, ᱵᱟᱡᱟᱨ ᱠᱟᱹᱢᱤ? ᱮᱭᱟ, ᱤᱧ ᱵᱟᱝ ᱛᱟᱦᱮᱸ ᱨᱮ ᱟᱢ ᱫᱚ ᱚᱠᱚᱭ ᱵᱷᱮᱡᱟ ᱠᱮᱫ ᱢᱮᱭᱟ ᱥᱮ ᱵᱟᱡᱟᱨ ᱠᱟᱹᱢᱤ ᱫᱚ? ᱦᱮᱸ, ᱥᱟᱹᱨᱤ ᱜᱮ, ᱚᱠᱚᱭ ᱵᱷᱮᱡᱟ ᱠᱮᱫ ᱢᱮᱭᱟ ᱵᱟᱡᱟᱨ ᱠᱟᱹᱢᱤ? ᱦᱮᱸ᱾ ᱵᱟᱹᱧ ᱪᱟᱞᱟᱜ, ᱵᱟᱹᱧ ᱪᱟᱞᱟᱜ᱾ ᱩᱱᱟᱹᱜ ᱫᱤᱱ ᱡᱮ ᱩᱱᱟᱹᱜ ᱢᱤᱫ ᱥᱮᱨᱢᱟ ᱛᱟᱞᱟᱢ ᱛᱟᱦᱮᱸᱭᱮᱱᱟ ᱵᱟᱦᱨᱮ ᱨᱮ, ᱢᱤᱫ ᱫᱤᱱ ᱜᱟᱱᱮᱢ ᱯᱷᱳᱱ ᱞᱮᱜᱼᱟ? ᱵᱟ, ᱯᱷᱳᱱ ᱟᱹᱫᱤᱧ ᱛᱟᱦᱮᱸ ᱫᱚ᱾ ᱡᱟᱦᱟᱸᱭᱟᱜ ᱛᱟᱱᱟᱜ ᱨᱮ ᱵᱟᱹᱧ ᱪᱟᱞᱟᱜ ᱮᱢ ᱞᱟᱹᱭᱮᱜᱼᱟ᱾ ᱵᱟᱵᱟᱭ ᱨᱩᱣᱟᱹᱜ ᱠᱟᱱᱟ, ᱪᱮᱫ ᱯᱩᱭᱥᱟᱹᱢ ᱵᱷᱮᱡᱟ ᱟᱠᱟᱫ? ᱦᱳᱭ, ᱡᱟᱦᱟᱸᱭ ᱪᱟᱞᱟᱣ ᱮᱱᱟ ᱵᱤᱱ, ᱪᱟᱞᱟᱣ ᱮᱱᱟ ᱵᱤᱱ᱾ ᱟᱹᱞᱤᱧ ᱵᱟᱹᱞᱤᱧ ᱛᱟᱦᱮᱸ ᱞᱮᱱᱛᱮ ᱡᱟᱦᱟᱸ ᱵᱤᱱ ᱠᱟᱹᱢᱤ ᱠᱮᱜᱼᱟ ᱵᱤᱱ, ᱛᱮᱦᱮᱧ ᱫᱚ ᱟᱹᱞᱤᱧ ᱞᱤᱧ ᱦᱮᱡ ᱮᱱᱟ᱾ ᱦᱳᱭ᱾ ᱛᱮᱦᱮᱧ ᱫᱚ ᱨᱩᱣᱟᱹᱲᱟ ᱵᱚᱱ᱾ ᱦᱳᱭ, ᱦᱳᱭ, ᱪᱚ, ᱪᱚᱞᱚ᱾ ᱨᱩᱣᱟᱹᱲ᱾ ᱵᱟᱝᱟ, ᱵᱟᱝᱟ, ᱤᱧ ᱫᱩᱧ ᱪᱟᱞᱟᱜ ᱜᱮᱭᱟ᱾ ᱤᱧ ᱱᱤᱛᱚᱜ ᱯᱮᱨᱮᱡ ᱦᱚᱲᱢᱚ ᱢᱮᱱᱟᱜ ᱟᱠᱟᱫᱤᱧᱟ, ᱞᱟᱡ ᱵᱷᱤᱛᱤᱨ ᱨᱮ ᱡᱟᱦᱟᱸᱭ ᱜᱤᱫᱽᱨᱟᱹᱭ ᱦᱟᱨᱟᱜ ᱠᱟᱱᱟ, ᱩᱱᱤ ᱞᱟᱹᱜᱤᱫ ᱯᱩᱭᱥᱟᱹᱧ ᱪᱮᱫ ᱟᱢᱮᱢ ᱮᱢᱚᱜᱼᱟ? ᱦᱳᱭ, ᱦᱳᱭ, ᱱᱤᱛᱚᱜ ᱤᱧ ᱯᱮᱨᱮᱡ ᱦᱚᱲᱢᱚ ᱢᱤᱱᱟᱹᱧᱟ, ᱚᱱᱟ ᱯᱩᱭᱥᱟᱹ ᱪᱮᱫ ᱱᱟᱦᱟᱜ ᱟᱢᱮᱢ ᱮᱢᱚᱜᱼᱟ? ᱪᱮᱫ ᱮᱢ ᱞᱟᱹᱭ ᱠᱮᱜᱼᱟ? ᱯᱮᱨᱮᱡ ᱦᱚᱲᱢᱚ? ᱤᱧ ᱯᱟᱨᱟ ᱵᱟᱦᱨᱮ ᱫᱤᱥᱚᱢ ᱪᱟᱞᱟᱣ ᱠᱟᱛᱮ ᱢᱤᱫ ᱥᱮᱨᱢᱟ ᱛᱟᱞᱟᱧ ᱛᱟᱦᱮᱸᱭᱮᱱᱟ, ᱟᱢ ᱫᱚ ᱚᱠᱚᱭᱟᱜ ᱛᱤ ᱛᱮᱢ ᱯᱮᱨᱮᱡ ᱦᱚᱲᱢᱚ ᱟᱠᱟᱱᱟ? ᱪᱮᱫ ᱮᱢ ᱠᱩᱞᱤᱧ ᱠᱟᱱᱟ? ᱚᱠᱚᱭᱟᱜ ᱛᱤ ᱛᱤᱧ ᱯᱮᱨᱮᱡ ᱦᱚᱲᱢᱚ ᱟᱠᱟᱱᱟ? ᱟᱢ ᱡᱮ ᱵᱟᱯᱞᱟ ᱠᱟᱛᱮ ᱟᱯᱮ ᱚᱲᱟᱜ ᱮᱢ ᱟᱹᱜᱩ ᱦᱚᱴᱚ ᱠᱟᱹᱫᱤᱧ ᱫᱚ, ᱟᱹᱜᱩ ᱦᱚᱴᱚ ᱥᱟᱶᱛᱮ ᱨᱮᱢᱟ ᱵᱟᱦᱨᱮ ᱫᱤᱥᱚᱢ ᱮᱢ ᱪᱟᱞᱟᱣᱮᱱᱟ᱾ ᱤᱧᱟᱹᱜ ᱫᱚ ᱪᱮᱫ, ᱤᱧ ᱫᱚ ᱪᱮᱫ ᱤᱧ ᱡᱟᱶᱟᱭ ᱥᱟᱞᱟᱜ ᱛᱟᱦᱮᱱ ᱞᱟᱹᱜᱤᱫ ᱨᱟᱹᱥᱠᱟᱹ ᱵᱟᱹᱱᱩᱜ ᱛᱤᱧᱟᱹ? ᱤᱧ ᱫᱚ ᱪᱮᱫ ᱱᱚᱣᱟ ᱠᱷᱟᱹᱛᱤᱨ ᱤᱧ ᱡᱟᱶᱟᱭ ᱞᱮᱱᱟ? ᱟᱢ ᱢᱟ ᱯᱟᱨᱟ ᱟᱢ ᱵᱟᱵᱟᱭ ᱢᱟᱱᱟ ᱠᱮᱫ ᱢᱮᱭᱟ, ᱟᱞᱮ ᱚᱲᱟᱜ ᱦᱚᱲ, ᱤᱧ ᱵᱟᱵᱟ ᱛᱟᱠᱚ ᱠᱚ ᱢᱟᱱᱟ ᱠᱮᱫ ᱢᱮᱭᱟ, ᱟᱹᱛᱩ ᱦᱚᱲ ᱠᱚᱠᱚ ᱨᱚᱲᱮᱜᱼᱟ, ᱢᱟᱱᱟ ᱞᱮᱫ ᱢᱮᱭᱟ ᱠᱚ ᱵᱟᱦᱨᱮ ᱫᱤᱥᱚᱢ ᱟᱞᱚᱢ ᱪᱟᱞᱟᱜᱼᱟ, ᱟᱢ ᱪᱮᱫ ᱮᱢ ᱟᱸᱡᱚᱢ ᱞᱮᱜᱼᱟ? ᱩᱱᱟᱹᱜ ᱤᱧ ᱢᱟᱱᱟ ᱠᱮᱫ ᱢᱮᱭᱟ ᱫᱟᱫᱟ, ᱱᱩᱠᱤᱱ ᱫᱚ ᱡᱟᱶᱟᱭ ᱚᱲᱟᱜ ᱨᱮ ᱛᱟᱦᱮᱸ ᱛᱟᱦᱮᱸ ᱛᱮᱠᱤᱱ ᱤᱛᱤᱞ ᱪᱟᱵᱟᱭᱮᱱᱟ᱾ ᱱᱚᱝᱠᱟ ᱜᱮ ᱡᱩᱫᱤ ᱪᱮᱫ ᱦᱚᱸ ᱵᱟᱞᱟᱝ ᱢᱮᱛᱟ ᱠᱤᱱᱟ, ᱛᱟᱹᱦᱩ ᱱᱚᱝᱠᱟ ᱛᱮ ᱡᱷᱚᱛᱚ ᱠᱚ ᱤᱛᱤᱞ ᱪᱟᱵᱟᱜᱼᱟ ᱱᱩᱠᱤᱱ ᱧᱮᱞ ᱛᱮ᱾ ᱫᱟᱞ ᱠᱤᱱ ᱢᱮ᱾ ᱫᱟᱞ ᱠᱤᱱ ᱢᱮ᱾ ᱫᱟᱞ ᱠᱤᱱ ᱮ ᱵᱟᱹᱵᱩ, ᱮ ᱵᱟᱹᱵᱩ, ᱭᱟ, ᱛᱟᱞᱟ ᱦᱚᱨ ᱨᱮᱯᱮ ᱪᱤᱠᱟᱹᱜ ᱠᱟᱱᱟ? ᱵᱟᱹᱦᱩ ᱛᱤᱠᱤᱱ ᱫᱚ ᱪᱮᱫᱟᱜ ᱵᱤᱱ ᱫᱟᱞᱮᱫ ᱠᱤᱱᱟ, ᱢᱟᱥᱮ? ᱵᱟᱝ ᱫᱟᱞᱮ, ᱚᱠᱟ ᱞᱮᱠᱟ ᱠᱤᱱ ᱚᱡᱚᱜᱟ, ᱵᱟᱢ ᱫᱟᱞ ᱠᱤᱱᱟ? ᱭᱟ, ᱪᱮᱫ ᱠᱤᱱ ᱚᱡᱚᱜ ᱠᱮᱭᱟ? ᱭᱟ, ᱟᱢ ᱢᱟ ᱵᱟᱦᱨᱮ ᱠᱟᱹᱢᱤ, ᱢᱟ ᱵᱟᱦᱨᱮ ᱠᱟᱹᱢᱤ ᱪᱟᱞᱟᱣ ᱞᱮᱱᱟ, ᱪᱚᱯᱯᱚᱞ ᱪᱷᱟᱲᱟ ᱛᱮ ᱵᱤᱱ ᱦᱮᱡ ᱟᱠᱟᱱᱟ᱾ ᱪᱮᱫᱟᱜ ᱚᱦᱚ ᱵᱤᱱ ᱫᱟᱞᱮᱫ ᱠᱤᱱᱟ ᱵᱟᱹᱦᱩ ᱛᱤᱠᱤᱱ? ᱪᱮᱫᱟᱜ ᱞᱤᱧ ᱫᱟᱞᱮᱫ ᱠᱤᱱᱟ, ᱵᱟᱵᱤᱱ ᱴᱷᱤᱠᱟᱹ ᱫᱟᱲᱮᱭᱟᱜ ᱠᱟᱱᱟ? ᱪᱮᱫᱟᱜ ᱮᱢ ᱫᱟᱞᱮᱫ ᱠᱤᱱᱟ? ᱞᱟᱹᱭ ᱢᱮ᱾ ᱪᱮᱫᱟᱜ? ᱢᱟ ᱧᱮᱞᱟ, ᱵᱟᱹᱦᱩ ᱧᱮᱞᱮ ᱢᱮ, ᱟᱨ ᱪᱮᱫᱟᱜ ᱞᱤᱧ ᱫᱟᱞᱮ ᱠᱟᱱᱟ, ᱵᱟᱵᱤᱱ ᱴᱷᱤᱠᱟᱹ ᱫᱟᱲᱮᱭᱟᱜ ᱠᱟᱱᱟ? ᱪᱮᱫ ᱪᱤᱠᱟᱹᱭᱮᱱᱟ? ᱩᱱᱤ ᱵᱟᱹᱦᱩ ᱢᱟ ᱧᱮᱞᱮ ᱠᱟᱱᱟ ᱵᱮᱥ ᱜᱮ᱾ ᱭᱟ, ᱪᱮᱫ ᱪᱤᱠᱟᱹ ᱵᱮᱥ ᱴᱷᱤᱠ ᱠᱚᱭᱚᱜ ᱠᱤᱱ ᱢᱮ᱾ ᱟᱹᱠᱤᱱ ᱪᱮᱫ ᱠᱷᱟᱹᱛᱤᱨ ᱠᱤᱱ ᱟᱹᱞᱤᱧ ᱵᱟᱝ ᱛᱟᱦᱮᱸ ᱨᱮᱜᱮ ᱯᱮᱨᱮᱡ ᱦᱚᱲᱢᱚ ᱢᱮᱱᱟᱜ ᱠᱤᱱᱟ, ᱞᱟᱹᱭ ᱢᱮᱥᱮ᱾ ᱚᱦ, ᱚᱱᱟ ᱠᱷᱟᱹᱛᱤᱨᱮᱢ ᱟᱸᱴ ᱜᱚᱫ ᱱᱟ ᱵᱟᱭᱟ? ᱵᱟᱹᱧ ᱟᱸᱴᱚᱜᱼᱟ, ᱵᱟᱹᱧ ᱟᱸᱴᱚᱜᱼᱟ᱾ ᱭᱟ, ᱟᱹᱵᱤᱱ ᱢᱟ ᱵᱟᱯᱞᱟ ᱥᱟᱱᱛᱟᱲᱟ ᱠᱷᱚᱱᱟᱜ, ᱢᱟᱱᱮ, ᱚᱲᱟᱜ ᱨᱮᱵᱤᱱ ᱵᱟᱹᱜᱤ ᱦᱚᱴᱚᱣᱟᱜ ᱠᱚᱣᱟ᱾ ᱢᱟᱱᱮ, ᱮᱨᱟ ᱩᱨᱩ ᱵᱤᱱ ᱵᱟᱹᱜᱤ ᱦᱚᱴᱚᱣᱟᱜ ᱠᱚᱣᱟ᱾ ᱟᱞᱚᱵᱤᱱ ᱪᱟᱞᱟᱜᱼᱟ, ᱚᱠᱟ ᱨᱮᱵᱤᱱ ᱟᱸᱡᱚᱢ ᱞᱮᱭᱟ? ᱚᱲᱟᱜ ᱨᱮ ᱡᱩᱫᱤ ᱵᱟᱹᱦᱩᱢ ᱵᱟᱹᱜᱤ ᱦᱚᱴᱚᱣᱟᱭᱟ, ᱯᱮ ᱯᱩᱱ ᱥᱮᱨᱢᱟ ᱵᱟᱦᱨᱮ ᱫᱤᱥᱚᱢ ᱨᱮᱢ ᱛᱟᱦᱮᱱᱟ, ᱚᱠᱚᱭ ᱵᱟᱹᱦᱩ ᱫᱚ ᱩᱱᱟᱹᱜ ᱫᱤᱱᱮ ᱛᱟᱺᱜᱤ ᱢᱮᱭᱟ ᱦᱮ? ᱩᱱᱤ ᱫᱚ ᱪᱮᱫ ᱚᱱᱟ ᱠᱷᱟᱹᱛᱤᱨ ᱮ ᱡᱟᱶᱟᱭ ᱞᱮᱱᱟ? ᱵᱟ᱾ ᱡᱟᱦᱟᱸ ᱟᱹᱞᱤᱧ ᱢᱟ ᱱᱟᱞᱦᱟ ᱜᱮᱞᱤᱧ ᱪᱟᱞᱟᱣ ᱞᱮᱱᱟ, ᱟᱹᱞᱤᱧ ᱫᱚ ᱚᱱᱟ ᱠᱚᱫᱚ ᱵᱟᱹᱞᱤᱧ ᱵᱟᱲᱟᱭᱟ᱾ ᱵᱟᱹᱞᱤᱧ ᱦᱤᱡᱩᱜᱼᱟ, ᱚᱱᱛᱮ ᱨᱮᱞᱤᱧ ᱵᱟᱥᱟᱭᱮᱱᱟ᱾ ᱛᱤᱱᱟᱹᱜ ᱯᱩᱭᱥᱟᱹ ᱵᱤᱱ ᱵᱷᱮᱡᱟᱭᱟ? ᱵᱟᱦᱨᱮ ᱵᱤᱱ ᱪᱟᱞᱟᱣ ᱞᱮᱱᱟ, ᱛᱤᱱᱟᱹᱜ ᱯᱩᱭᱥᱟᱹ, ᱛᱤᱱᱟᱹᱜ ᱫᱷᱟᱣ ᱵᱤᱱ ᱯᱷᱳᱱ ᱟᱠᱟᱫᱼᱟ? ᱵᱟᱦᱨᱮ ᱵᱤᱱ ᱪᱟᱞᱟᱣ ᱞᱮᱱᱟ, ᱛᱤᱱᱟᱹᱜ ᱫᱷᱟᱣ ᱵᱤᱱ ᱯᱷᱳᱱ ᱟᱠᱟᱫᱼᱟ? ᱛᱤᱱᱟᱹᱜ ᱫᱷᱟᱣ ᱯᱩᱭᱥᱟᱹ ᱵᱤᱱ ᱵᱷᱮᱡᱟ ᱟᱠᱟᱫᱼᱟ? ᱢᱟᱥᱮ ᱦᱤᱥᱟᱹᱵ ᱫᱟᱠᱟᱧ ᱵᱤᱱ ᱱᱚᱰᱮ᱾ ᱤᱭᱟᱹ, ᱟᱨᱚ ᱵᱤᱱ ᱯᱷᱩᱴᱟᱹᱣᱮᱫᱼᱟ ᱠᱤ? ᱤᱭᱟᱹ, ᱟᱵᱚ ᱢᱟ ᱥᱟᱱᱛᱟᱲ ᱢᱟ, ᱢᱟᱱᱮ, ᱯᱤᱞᱪᱩ ᱜᱟᱬᱟ ᱠᱷᱚᱱ ᱠᱚ ᱚᱞ ᱟᱹᱜᱩ ᱟᱠᱟᱫ ᱵᱚᱱᱟ ᱡᱮ ᱟᱵᱚ ᱫᱚ, ᱢᱟᱱᱮ, ᱤᱭᱟᱹ, ᱦᱟᱥᱟ ᱡᱩᱢᱤ ᱢᱮᱱᱟᱜ ᱛᱟᱵᱚᱱᱟ, ᱦᱟᱥᱟ ᱡᱩᱢᱤ ᱠᱚ, ᱢᱟᱱᱮ, ᱢᱟᱜ, ᱵᱤᱨ ᱠᱚᱠᱚ ᱢᱟᱜ ᱯᱷᱟᱫᱟ ᱦᱚᱴᱚ ᱟᱠᱟᱫ ᱵᱚᱱ ᱛᱮ ᱵᱟᱹᱫᱽ ᱵᱟᱹᱭᱦᱟᱹᱲ ᱠᱚ ᱵᱮᱱᱟᱣ ᱦᱚᱴᱚ ᱟᱠᱟᱫ᱾ ᱱᱤᱛᱚᱜ ᱤᱭᱟᱹ ᱚᱲᱟᱜ ᱨᱮᱫᱚ ᱤᱱᱟᱹ ᱛᱮᱜᱮ ᱟᱹᱥᱩᱞ ᱟᱛᱮᱫ ᱯᱟᱨᱟ ᱟᱵᱚ ᱵᱚ ᱦᱚᱲᱚᱜ ᱟᱭᱟ, ᱤᱱᱟᱹ ᱛᱚ ᱨᱮᱸᱜᱮᱡ ᱵᱟᱵᱚ ᱨᱮᱸᱜᱮᱡᱚᱜᱼᱟ᱾ ᱦᱮᱸ? ᱟᱨ ᱟᱯᱮ ᱫᱚ ᱥᱟᱱᱛᱟᱲ ᱦᱚᱯᱚᱱ ᱫᱚ ᱡᱮᱛᱮ ᱵᱟᱦᱨᱮ ᱫᱟᱹᱲ ᱨᱮᱦᱚᱸ ᱛᱤᱥ ᱨᱮᱦᱚᱸ ᱡᱚᱢᱟᱜ ᱫᱚ ᱵᱟᱯᱮ ᱠᱩᱲᱟᱹᱜ᱾ ᱭᱟ, ᱯᱟᱹᱦᱤᱞ ᱦᱟᱯᱲᱟᱢ ᱵᱤᱫᱟᱹᱞ ᱠᱷᱚᱱᱟᱜ ᱧᱮᱞ ᱟᱹᱜᱩ ᱯᱮ, ᱤᱱᱟᱹ ᱵᱟᱹᱫᱽ ᱵᱟᱹᱭᱦᱟᱹᱲ ᱛᱮᱜᱮ ᱠᱚ, ᱢᱟᱱᱮ, ᱟᱵᱚ ᱠᱚ ᱦᱟᱨᱟ ᱵᱩᱨᱩ ᱠᱮᱫ ᱵᱚᱱᱟ᱾ ᱱᱤᱛᱚᱜ ᱟᱯᱮ ᱵᱤᱫᱟᱹᱞ ᱛᱮᱠᱷᱟᱱ ᱫᱚ ᱪᱮᱫ ᱞᱮᱠᱟ ᱨᱮᱵᱚ ᱨᱮᱸᱜᱮᱡᱚᱜ ᱠᱟᱱᱟ? ᱟᱯᱮ ᱥᱟᱞᱟᱜ ᱚᱱᱟ ᱦᱟᱥᱟ ᱵᱟᱹᱭᱦᱟᱹᱲ ᱯᱮ ᱨᱟᱹᱜᱤᱭᱟᱜ ᱠᱟᱱᱟ, ᱚᱱᱟ ᱛᱮᱜᱮ ᱵᱚ ᱨᱮᱸᱜᱮᱡᱚᱜ ᱠᱟᱱᱟ᱾ ᱨᱟᱹᱜᱤ ᱫᱚ ᱵᱟᱝᱟ, ᱠᱩᱲᱦᱤ ᱠᱟᱱᱟ ᱠᱚ ᱱᱩᱠᱩ ᱫᱚ᱾ ᱠᱩᱲᱦᱤ ᱵᱟᱝᱠᱷᱟᱱ ᱫᱚ᱾ ᱚᱱᱟ ᱠᱚ ᱪᱮᱫ ᱠᱷᱟᱹᱛᱤᱨ? ᱟᱨ ᱱᱩᱠᱤᱱ ᱫᱚ ᱧᱮᱞ ᱠᱤᱱ ᱢᱮ, ᱫᱤᱠᱩ ᱴᱷᱮᱱ ᱠᱟᱹᱢᱤ ᱪᱟᱞᱟᱜ ᱠᱷᱟᱹᱛᱤᱨ ᱥᱟᱠᱚᱢ ᱠᱚᱫᱚ ᱠᱤᱱ ᱛᱩᱫ ᱦᱚᱴᱚ ᱠᱟᱜᱼᱟ᱾ ᱚᱱᱟ ᱠᱚ ᱵᱟᱹᱞᱤᱧ ᱥᱟᱦᱟᱣ ᱫᱟᱲᱮᱭᱟᱜᱼᱟ᱾ ᱪᱮᱫ ᱵᱟᱹᱠᱤᱱ ᱪᱤᱠᱟᱹᱭᱟ, ᱪᱮᱫ ᱵᱟᱹᱠᱤᱱ ᱪᱤᱠᱟᱹᱭᱟ? ᱭᱟ, ᱟᱵᱚ ᱢᱟ, ᱢᱟᱱᱮ, ᱵᱟᱹᱫᱽ ᱵᱟᱹᱭᱦᱟᱹᱲ ᱛᱟᱦᱮᱱ ᱛᱩᱞᱩᱡ, ᱢᱟᱱᱮ, ᱦᱚᱲ ᱴᱷᱮᱱ ᱜᱩᱛᱤ ᱵᱚ ᱪᱟᱞᱟᱣᱮᱱᱟ᱾ ᱢᱟᱱᱮ, ᱵᱟᱦᱨᱮ ᱫᱤᱥᱚᱢ ᱠᱷᱚᱱ ᱵᱟᱯᱮ ᱦᱮᱡ ᱦᱚᱪᱚ ᱟᱠᱚ ᱠᱟᱱᱟ, ᱩᱱᱟᱹᱜ ᱫᱤᱱ, ᱢᱟᱱᱮ, ᱱᱚᱰᱮ ᱮᱨᱟᱭ ᱛᱟᱺᱜᱤ ᱠᱟᱢᱟ, ᱦᱮᱸ? ᱢᱟᱱᱮ, ᱱᱚᱰᱮ ᱚᱲᱟᱜ ᱠᱷᱚᱱᱮ ᱵᱟᱫᱽᱫᱷᱚᱜᱼᱟ ᱟᱡ, ᱵᱟᱦᱨᱮ ᱛᱮ ᱱᱟᱦᱞᱟ ᱠᱟᱹᱢᱤ ᱯᱩᱭᱥᱟᱹ ᱢᱟ ᱵᱟᱯᱮ ᱵᱷᱮᱡᱟ, ᱚᱱᱟ ᱠᱷᱟᱹᱛᱤᱨ ᱵᱟᱦᱨᱮ ᱛᱮᱠᱚ ᱪᱟᱞᱟᱜ ᱠᱟᱱᱟ᱾ ᱟᱨᱮ, ᱮᱭᱟ, ᱟᱵᱚᱨᱮᱱ ᱵᱟᱹᱦᱩ ᱠᱩᱲᱤ ᱠᱚ ᱠᱷᱟᱨᱟᱯ ᱠᱚᱣᱟ, ᱩᱱᱠᱩ ᱫᱚ ᱫᱤᱠᱩ ᱯᱩᱥᱤ ᱨᱮᱱ ᱵᱟᱹᱦᱩ ᱠᱩᱲᱤ ᱵᱟᱠᱚ ᱠᱷᱟᱨᱟᱯ ᱠᱟᱱᱟ, ᱩᱱᱠᱩ ᱫᱚ ᱚᱲᱟᱜ ᱨᱮᱠᱚ ᱦᱚᱨᱚᱜ ᱠᱟᱠᱚ ᱠᱟᱱᱟ ᱟᱨ ᱩᱱᱠᱩ ᱫᱚ ᱟᱵᱚ ᱠᱚ ᱠᱷᱟᱴᱟᱣᱮᱫ ᱵᱚᱱᱟ᱾ ᱱᱩᱭ ᱫᱚ ᱠᱷᱟᱹᱴᱩᱣᱟᱹ ᱫᱚ ᱫᱟᱲᱮᱭᱟᱜ ᱠᱟᱱ ᱨᱮᱥᱮ ᱚᱲᱟᱜ ᱨᱮᱫᱚ᱾ ᱠᱩᱲᱦᱤ ᱪᱟᱵᱟ ᱟᱠᱟᱱ ᱫᱚᱠᱚ ᱱᱩᱠᱩ ᱫᱚ᱾ ᱮᱭᱟ, ᱟᱯᱮ ᱯᱮ ᱪᱟᱞᱟᱣ ᱮᱱᱟ ᱫᱤᱠᱩ ᱴᱷᱮᱱ ᱜᱩᱛᱤ ᱟᱨ ᱱᱚᱰᱮ ᱵᱟᱹᱦᱩ ᱠᱩᱲᱤ ᱢᱟᱱᱮ ᱯᱮ ᱵᱟᱫᱽᱫᱷᱚ ᱠᱮᱫ ᱠᱚᱣᱟ ᱫᱤᱠᱩ ᱯᱩᱥᱤ ᱴᱷᱮᱱ ᱠᱟᱹᱲᱢᱤ᱾ ᱮᱭᱟ, ᱟᱯᱮ ᱡᱩᱫᱤ ᱫᱩᱲᱩᱵ ᱫᱩᱲᱩᱵ ᱠᱟᱹᱢᱤ ᱥᱟᱱᱟᱭᱮᱫ ᱯᱮᱭᱟ, ᱮᱭᱟ, ᱟᱯᱮ ᱦᱚᱸ ᱫᱤᱠᱩ ᱞᱮᱠᱟ ᱟᱹᱛᱩ ᱠᱚᱨᱮ ᱫᱚᱠᱟᱱ ᱠᱚ ᱠᱷᱩᱞᱟᱹᱣ ᱡᱚᱝ ᱯᱮ᱾ ᱟᱞᱮ ᱠᱚᱫᱚ ᱵᱟᱞᱮ ᱠᱟᱹᱢᱤ ᱫᱟᱲᱮᱭᱟᱜᱼᱟ᱾ ᱵᱟᱯᱮ ᱠᱟᱹᱢᱤ ᱫᱟᱲᱮᱭᱟᱜᱼᱟ᱾ ᱟᱯᱮ ᱠᱷᱟᱹᱛᱤᱨ ᱛᱮ ᱟᱵᱚ ᱥᱟᱱᱛᱟᱲ ᱥᱚᱢᱟᱡᱽ ᱨᱮᱱ ᱵᱟᱹᱦᱩ ᱠᱩᱲᱤ ᱫᱚᱠᱚ ᱠᱷᱟᱨᱟᱯᱚᱜ ᱠᱟᱱᱟ᱾ ᱟᱯᱮ ᱜᱮ ᱟᱵᱚᱣᱟᱜ ᱥᱟᱶᱛᱟ ᱫᱚᱯᱮ ᱵᱚᱠᱚᱞ ᱵᱚᱰᱮ᱾ ᱟᱯᱮ ᱠᱷᱟᱹᱛᱤᱨ ᱛᱮ ᱥᱟᱶᱛᱟ ᱥᱟᱹᱲᱤᱢ ᱞᱟᱸᱫᱩᱲᱚᱜ ᱠᱟᱱ ᱟᱨ ᱵᱟᱹᱦᱩ ᱠᱩᱲᱤ ᱠᱚ ᱰᱟᱺᱜᱩᱣᱟᱹᱜ ᱠᱟᱱ᱾